ᱛᱚ ᱱᱚᱜᱼᱚᱭ ᱱᱚᱣᱟ ᱜᱮ ᱯᱷᱨᱚᱰ ᱫᱚ, ᱡᱟᱦᱟᱸ ᱞᱮᱠᱟ ᱵᱚᱱ ᱟᱸᱡᱚᱢ ᱠᱮᱜᱼᱟ ᱜᱚᱢᱠᱮ ᱛᱤᱠᱤᱱ ᱴᱷᱮᱡ ᱠᱷᱚᱡ᱾ ᱛᱚ ᱢᱟᱱᱮ ᱚᱱᱟ ᱵᱟᱠᱥᱚ ᱵᱷᱤᱛᱤᱨ ᱨᱮ ᱱᱚᱜᱼᱚ ᱱᱚᱣᱟ ᱵᱮᱜᱽ ᱛᱟᱦᱮᱸ ᱠᱟᱱᱟ, ᱵᱮᱜᱽ ᱵᱷᱤᱛᱤᱨ ᱨᱮ ᱠᱷᱟᱢ ᱛᱟᱦᱮᱸ ᱠᱟᱱᱟ, ᱠᱷᱟᱢ ᱵᱷᱤᱛᱤᱨ ᱨᱮ ᱦᱟᱸᱜ ᱰᱚᱠᱩᱢᱮᱱᱴ ᱛᱟᱦᱮᱸ ᱠᱟᱱᱟ, ᱚᱱᱟ ᱵᱮᱜᱽ ᱨᱮᱜᱮ ᱦᱟᱸᱜ 50,000 ᱴᱟᱠᱟ ᱛᱟᱦᱮᱸ ᱠᱟᱱᱟ᱾ ᱡᱟᱦᱟᱸ ᱥᱮᱫ ᱠᱷᱚᱡ ᱜᱮ ᱦᱟᱸᱜ ᱚᱸᱰᱮ ᱡᱩᱜᱟᱹᱲ ᱠᱟᱛᱮᱫ ᱠᱤᱱ ᱫᱚᱦᱚ ᱞᱮᱜᱼᱟ᱾ ᱡᱟᱭᱦᱳᱠ᱾ ᱢᱟᱱᱮ ᱟᱹᱰᱤ ᱦᱩᱰᱤᱡ ᱵᱷᱮᱡᱟ ᱞᱮᱜᱼᱟᱭ, ᱤᱧ ᱟᱹᱰᱤ ᱱᱮᱥ ᱫᱚᱨᱠᱷᱟᱥᱛ ᱛᱤᱧ ᱫᱚ ᱠᱤᱱ ᱱᱟᱞᱦᱟ ᱵᱟᱲᱟ ᱟᱠᱟᱫ ᱡᱟᱭᱦᱳᱠ, ᱱᱟᱞᱦᱟ ᱯᱩᱭᱥᱟᱹ ᱠᱚᱜᱮ ᱦᱟᱸᱜ᱾ ᱦᱳᱭ, ᱦᱳᱭ, ᱚᱱᱟ ᱠᱚᱨᱮᱱᱟᱜ ᱜᱮ ᱦᱟᱸᱜ ᱚᱸᱰᱮ ᱛᱟᱦᱮᱸ ᱠᱟᱱᱟ᱾ ᱟᱫᱚ ᱩᱱᱤ ᱦᱟᱸᱜ ᱡᱟᱦᱟᱸᱭ ᱠᱤᱱ ᱮᱨᱟ ᱞᱮᱫᱟ, ᱩᱱᱤ ᱧᱤᱨ ᱮᱱᱟᱭ, ᱧᱤᱨ ᱮᱱᱟᱭ, ᱚᱱᱟ ᱢᱟ ᱦᱟᱸᱜ ᱩᱱᱟᱹᱜ ᱦᱟᱦᱟᱲᱟ ᱢᱟ ᱵᱟᱝ ᱵᱩᱡᱷᱟᱹᱜ ᱠᱟᱱᱟ᱾ ᱱᱩᱭ ᱡᱮ ᱰᱚᱠᱩᱢᱮᱱᱴᱥ ᱜᱟᱹᱰᱤ ᱨᱮᱱᱟᱜ, ᱱᱟᱣᱟ ᱜᱟᱹᱰᱤ ᱜᱮᱠᱤᱱ ᱦᱟᱛᱟᱣ ᱠᱟᱜ, ᱚᱱᱟ ᱨᱮᱱᱟᱜ ᱰᱚᱠᱩᱢᱮᱱᱴᱥ ᱠᱤᱱ ᱤᱫᱤ ᱛᱚᱨᱟ ᱠᱮᱜᱼᱟ, ᱚᱱᱟ ᱥᱟᱞᱟᱜ ᱛᱮ 50,000 ᱴᱟᱠᱟ ᱠᱤᱱ ᱤᱫᱤ ᱛᱚᱨᱟ ᱠᱮᱜᱼᱟ᱾ ᱱᱚᱣᱟ ᱜᱮ ᱟᱹᱰᱤ ᱦᱟᱦᱟᱲᱟ ᱨᱮᱱᱟᱜ ᱠᱟᱛᱷᱟ᱾ ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱟᱹᱰᱤ ᱢᱟᱨᱟᱝ ᱜᱷᱚᱴᱚᱱᱟ ᱟᱹᱜᱩ ᱠᱟᱛᱮ ᱞᱮ ᱥᱮᱴᱮᱨ ᱟᱠᱟᱱᱟ᱾ ᱟᱹᱰᱤ ᱢᱟᱨᱟᱝ, ᱱᱚᱝᱠᱟ ᱦᱚᱸᱵᱚᱱ ᱞᱟᱹᱭ ᱫᱟᱲᱮᱭᱟᱜᱼᱟ, ᱢᱤᱫᱴᱮᱱ ᱥᱠᱮᱢ ᱦᱩᱭ ᱟᱠᱟᱱᱟ ᱱᱩᱠᱤᱱ ᱜᱚᱢᱠᱮ ᱛᱟᱹᱠᱤᱱ ᱥᱟᱞᱟᱜ᱾ 50,000 ᱴᱟᱠᱟ ᱨᱮᱱᱟᱜ ᱥᱠᱮᱢ ᱦᱩᱭ ᱟᱠᱟᱱᱟ, ᱚᱱᱟ ᱥᱟᱞᱟᱜ ᱛᱮ ᱜᱟᱹᱰᱤ ᱨᱮᱱᱟᱜ ᱠᱟᱜᱚᱡᱽ ᱯᱚᱛᱚᱨ ᱠᱩᱢᱵᱽᱲᱩ ᱟᱠᱟᱱᱟ, ᱱᱚᱣᱟ ᱦᱚᱸᱵᱚᱱ ᱞᱟᱹᱭ ᱫᱟᱲᱮᱭᱟᱜᱼᱟ᱾ ᱛᱚ ᱚᱱᱟ ᱠᱚ ᱡᱷᱚᱛᱚ ᱜᱷᱚᱴᱚᱱᱟ ᱵᱟᱰᱟᱭ ᱢᱟᱲᱟᱝ ᱨᱮ ᱠᱟᱹᱴᱤᱡ ᱜᱚᱢᱠᱮ ᱛᱟᱹᱠᱤᱱᱟᱜ ᱩᱯᱨᱩᱢ ᱵᱚᱱ ᱵᱟᱰᱟᱭᱟ, ᱚᱠᱟ ᱠᱷᱚᱡ ᱠᱤᱱ ᱞᱟᱹᱭᱮᱜᱼᱟ, ᱚᱠᱟ ᱨᱮᱱ ᱠᱟᱱᱟ ᱠᱤᱱ, ᱤᱱᱟᱹ ᱛᱟᱭᱚᱢ ᱪᱮᱫ ᱜᱷᱚᱴᱚᱱᱟ ᱟᱹᱠᱤᱱ ᱥᱟᱞᱟᱜ ᱜᱷᱚᱴᱟᱣ ᱟᱠᱟᱱᱟ, ᱥᱟᱱᱟᱢ ᱞᱮᱠᱟᱱᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱥᱚᱫᱚᱨ ᱛᱟᱵᱚᱱ ᱵᱤᱱ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱦᱟᱸᱜ ᱦᱩᱭᱩᱜ ᱠᱟᱱᱟ ᱫᱩᱞᱟᱹ ᱦᱟᱸᱥᱫᱟ᱾ ᱟᱹᱛᱩ ᱫᱚ ᱢᱤᱨᱩᱰᱤ, ᱯᱳᱥᱴ ᱚᱯᱷᱤᱥ ᱥᱚᱨᱚᱜᱚᱰᱟ, GP ᱦᱩᱭᱩᱜ ᱠᱟᱱᱟ ᱢᱟᱹᱰᱷᱟᱹᱭ ᱠᱚᱪᱟ, ᱵᱞᱚᱠ ᱵᱤᱡᱮᱛᱟᱲᱟ, ᱟᱪᱪᱷᱟ, ᱛᱷᱟᱱᱟ ᱜᱩᱨᱢᱟᱹᱭᱥᱟᱹᱲᱤ, ᱢᱚᱭᱩᱨᱵᱷᱚᱸᱡᱽ, ᱳᱰᱤᱥᱟ᱾ ᱦᱳᱭ᱾ ᱩᱲᱤᱥᱥᱟ ᱨᱮᱱᱟᱜ ᱛᱚᱵᱮ ᱢᱚᱭᱩᱨᱵᱷᱚᱸᱡᱽ ᱰᱤᱥᱴ ᱵᱷᱤᱛᱤᱨ ᱨᱮᱱᱟᱜ ᱦᱟᱸᱜ ᱱᱚᱣᱟ ᱠᱚ ᱡᱟᱦᱟᱸ ᱠᱤᱱ ᱞᱟᱹᱭ ᱠᱮᱜᱼᱟ᱾ ᱛᱚ ᱱᱤᱛᱚᱜ ᱠᱟᱹᱴᱤᱡ ᱤᱧ ᱠᱩᱞᱤ ᱧᱚᱜ ᱵᱤᱱᱟ, ᱟᱹᱵᱤᱱ ᱥᱟᱞᱟᱜ ᱡᱟᱦᱟᱸ ᱠᱚ ᱦᱟᱸᱜ ᱱᱤᱛ ᱜᱷᱚᱴᱚᱱᱟ ᱜᱷᱚᱴᱟᱣ ᱟᱠᱟᱱᱟ, ᱛᱚ ᱚᱱᱟ ᱢᱟ ᱦᱟᱸᱜ ᱵᱚᱱ ᱞᱟᱹᱭ ᱥᱚᱫᱚᱨ ᱜᱮᱭᱟ, ᱤᱱᱟᱹ ᱢᱟᱲᱟᱝ ᱨᱮᱱᱟᱜ ᱠᱟᱛᱷᱟ ᱠᱟᱹᱴᱤᱡ ᱵᱚᱱ ᱨᱚᱯᱚᱲᱟ᱾ ᱛᱚ ᱤᱱᱟᱹ ᱢᱟᱲᱟᱝ ᱨᱮᱱᱟᱜ ᱠᱟᱛᱷᱟ ᱫᱚ ᱦᱟᱸᱜ ᱟᱹᱵᱤᱱ ᱫᱚᱵᱤᱱ ᱰᱟᱺᱜᱩᱣᱟᱹ ᱜᱮᱭᱟ ᱥᱮᱵᱤᱱ ᱵᱟᱯᱞᱟ ᱟᱠᱟᱱᱟ? ᱟᱹᱞᱤᱧ ᱫᱚᱞᱤᱧ ᱵᱟᱯᱞᱟ ᱞᱮᱱᱟ᱾ ᱵᱟᱯᱞᱟ ᱞᱮᱱᱟ ᱵᱤᱱ? ᱦᱳᱭ, ᱵᱟᱯᱞᱟ ᱞᱮᱱᱟᱞᱤᱧ᱾ ᱵᱟᱯᱞᱟ ᱠᱟᱛᱮᱫ ᱟᱹᱞᱤᱧ ᱫᱚᱞᱤᱧ ᱚᱠᱟ ᱥᱟᱞᱮ ᱨᱮ ᱚᱱᱟ ᱫᱚ? ᱚᱱᱟ ᱫᱚ ᱥᱟᱞᱮ ᱢᱟ ᱩᱱᱟᱹᱜ ᱵᱟᱹᱞᱤᱧ ᱩᱭᱦᱟᱹᱨᱟ, ᱦᱩᱭ ᱟᱠᱟᱱᱟ, ᱢᱟᱱᱮ ᱚᱱᱟ ᱫᱚ ᱟᱹᱰᱤ ᱢᱟᱲᱟᱝ ᱜᱮ, ᱢᱟᱱᱮ ᱜᱤᱫᱽᱨᱟᱹ ᱛᱟᱹᱞᱤᱧ ᱮ ᱞᱟᱹᱴᱩ ᱟᱠᱟᱱᱟ᱾ ᱞᱟᱹᱴᱩ ᱟᱠᱟᱱᱟᱭ᱾ ᱜᱤᱫᱽᱨᱟᱹ ᱢᱟᱱᱮ 8 ᱵᱚᱨᱥᱚ ᱦᱩᱭᱩᱜ ᱠᱟᱱ ᱛᱟᱞᱮᱭᱟ᱾ ᱜᱤᱫᱽᱨᱟᱹ 8 ᱵᱚᱨᱥᱚ᱾ 8 ᱫᱚ ᱵᱟᱝ, 11᱾ 11 ᱵᱚᱪᱷᱚᱨ᱾ 11, ᱦᱚᱸ᱾ ᱪᱤᱞᱤ ᱜᱤᱫᱽᱨᱟᱹ ᱠᱟᱱᱟᱭ? ᱠᱚᱲᱟ ᱜᱤᱫᱽᱨᱟᱹ ᱠᱟᱱᱟᱭ᱾ ᱠᱚᱲᱟ ᱜᱤᱫᱽᱨᱟᱹ᱾ ᱦᱚᱸ᱾ ᱛᱚ ᱱᱩᱠᱤᱱ ᱫᱚ ᱦᱟᱸᱜ ᱠᱤᱱ ᱵᱟᱯᱞᱟ ᱞᱮᱱᱟ, ᱠᱚᱲᱟ ᱜᱤᱫᱽᱨᱟᱹ ᱢᱮᱱᱟᱭ ᱛᱟᱹᱠᱤᱱᱟ, ᱟᱫᱚ ᱦᱟᱸᱜ ᱵᱟᱹᱦᱩ ᱛᱟᱹᱠᱤᱱ ᱫᱚ ᱯᱟᱞᱮ ᱵᱟᱹᱱᱩᱜ ᱠᱤᱱᱟ᱾ ᱵᱟᱹᱱᱩᱜ ᱮᱭᱟ᱾ ᱵᱟᱹᱱᱩᱜ, ᱢᱟᱱᱮ ᱵᱚᱸᱜᱟ ᱛᱟᱞᱟ ᱟᱠᱟᱱᱟ᱾ ᱵᱚᱸᱜᱟ ᱛᱟᱞᱟᱭᱮᱱᱟ ᱠᱤᱱ᱾ ᱛᱚ ᱵᱟᱹᱦᱩ ᱛᱟᱹᱠᱤᱱ ᱠᱤᱱ ᱵᱚᱸᱜᱟ ᱛᱟᱞᱟᱭᱮᱱᱟ, ᱜᱤᱫᱽᱨᱟᱹ ᱦᱟᱸᱜ 11 ᱵᱚᱪᱷᱚᱨ ᱠᱤᱱ ᱦᱩᱭᱩᱜᱼᱟ, ᱦᱳᱥᱴᱮᱞ ᱨᱮ ᱢᱮᱱᱟᱜ ᱠᱤᱱᱟ᱾ ᱦᱳᱥᱴᱮᱞ ᱨᱮ ᱢᱮᱱᱟᱜ ᱠᱤᱱᱟ᱾ ᱟᱪᱪᱷᱟ, ᱱᱚᱣᱟ ᱫᱚ ᱦᱟᱸᱜ ᱵᱟᱹᱦᱩ ᱵᱚᱸᱜᱟ ᱠᱟᱛᱮᱱ 3 ᱥᱮᱨᱢᱟ ᱱᱟᱦᱟᱜ ᱦᱩᱭᱩᱜ ᱠᱟᱱᱟ᱾ 3 ᱥᱮᱨᱢᱟ ᱦᱩᱭᱩᱜ ᱠᱟᱱᱟ᱾ ᱛᱚ ᱵᱟᱹᱦᱩ ᱵᱚᱸᱜᱟ ᱠᱟᱛᱮ 3 ᱥᱮᱨᱢᱟ, ᱱᱚᱣᱟ ᱫᱚ ᱦᱟᱸᱜ ᱢᱟᱨᱮ ᱜᱷᱚᱴᱚᱱᱟ᱾ ᱢᱟᱨᱮ ᱜᱷᱚᱴᱚᱱᱟ᱾ ᱛᱚ 3 ᱥᱮᱨᱢᱟ ᱦᱟᱸᱜ ᱦᱩᱭᱱᱟ, ᱛᱟᱨᱯᱚᱨᱮ ᱱᱤᱛᱚᱜ ᱡᱟᱦᱟᱸ ᱜᱷᱚᱴᱚᱱᱟ ᱦᱟᱸᱜ ᱜᱷᱚᱴᱟᱣ ᱟᱠᱟᱱᱟ, ᱚᱱᱟ ᱠᱟᱛᱷᱟ ᱱᱤᱛᱚᱜ ᱵᱷᱟᱹᱜᱤ ᱧᱚᱜ ᱵᱚᱱ ᱨᱚᱯᱚᱲᱟ᱾ ᱛᱚ ᱜᱷᱚᱴᱚᱱᱟ ᱞᱮᱠᱟ ᱛᱮᱫᱚ ᱦᱟᱸᱜ ᱟᱹᱞᱤᱧ ᱱᱟᱥᱮᱱᱟᱜ ᱞᱤᱧ ᱞᱟᱹᱭ ᱧᱚᱜᱮᱜᱼᱟ᱾ ᱛᱚ ᱫᱩᱥᱨᱟᱹ ᱱᱩᱠᱤᱱ ᱥᱮᱠᱮᱱᱰ ᱢᱮᱨᱮᱡᱽ ᱡᱟᱦᱟᱸ ᱵᱚᱱ ᱞᱟᱹᱭᱟ, ᱫᱩᱥᱨᱟᱹ ᱦᱟᱸᱜ ᱠᱤᱱ ᱵᱟᱯᱞᱟ ᱞᱮᱱᱟ᱾ ᱛᱚ ᱵᱟᱯᱞᱟ ᱢᱮᱱ ᱫᱚ ᱦᱟᱸᱜ ᱱᱚᱝᱠᱟ ᱜᱮᱠᱤᱱ ᱟᱹᱜᱩ ᱞᱮᱫ ᱠᱤᱱᱟ, ᱤᱱᱟᱹ ᱛᱟᱭᱚᱢ ᱩᱱᱠᱤᱱ ᱥᱟᱞᱟᱜ ᱜᱮ ᱦᱟᱸᱜ ᱜᱷᱚᱴᱚᱱᱟ ᱜᱷᱚᱴᱟᱣ ᱟᱠᱟᱱᱟ᱾ ᱟᱪᱪᱷᱟ, ᱛᱚᱵᱮ ᱱᱤᱛ ᱡᱟᱦᱟᱸ ᱜᱷᱚᱴᱚᱱᱟ ᱟᱹᱜᱩ ᱠᱟᱛᱮᱫ ᱟᱹᱵᱤᱱ ᱦᱟᱸᱜ ᱵᱤᱱ ᱦᱮᱡ ᱟᱠᱟᱱᱟ ᱱᱚᱰᱮ, ᱡᱟᱦᱟᱸ ᱮᱴᱠᱮᱴᱚᱬᱮ ᱦᱩᱭ ᱟᱠᱟᱱᱟ, ᱦᱳᱭ, ᱦᱳᱭ᱾ ᱱᱤᱛ ᱡᱟᱦᱟᱸ ᱥᱮᱠᱮᱱᱰ ᱢᱮᱨᱮᱡᱽ ᱡᱟᱦᱟᱸᱭ ᱥᱟᱞᱟᱜ ᱟᱹᱵᱤᱱᱟᱜ ᱦᱩᱭ ᱞᱮᱱᱟ, ᱦᱮᱸ᱾ ᱢᱟᱱᱮ ᱦᱟᱸᱜ ᱵᱤᱱ ᱟᱹᱜᱩ ᱞᱮᱫᱮ ᱫᱚ, ᱟᱹᱜᱩ ᱞᱮᱫᱮᱭᱟᱞᱤᱧ ᱦᱟᱸᱜ ᱡᱟᱦᱟᱸᱭ᱾ ᱛᱚ ᱛᱤᱱᱟᱹᱜ ᱫᱤᱱ ᱞᱟᱦᱟ ᱠᱷᱚᱱ ᱱᱚᱣᱟ ᱪᱤᱱᱦᱟᱹᱯ ᱫᱚ ᱦᱩᱭ ᱞᱮᱱᱟ? ᱱᱚᱣᱟ ᱫᱚ ᱟᱹᱰᱤ ᱞᱟᱦᱟ ᱠᱷᱚᱱᱟᱜ ᱫᱚ ᱵᱟᱝᱟ᱾ ᱢᱟᱱᱮ ᱟᱞᱮ ᱟᱹᱛᱩ ᱢᱤᱫᱴᱟᱝ ᱵᱟᱹᱦᱩ ᱠᱩᱲᱤ ᱠᱟᱱᱟᱭ ᱱᱟᱦᱟᱜ ᱩᱱᱤ ᱫᱚ, ᱡᱚᱴᱟᱣ ᱟᱹᱠᱤᱱ᱾ ᱵᱟᱹᱦᱩ ᱠᱩᱲᱤ ᱠᱟᱱᱟᱭ, ᱡᱚᱴᱟᱣ ᱟᱹᱠᱤᱱ, ᱩᱱᱤ ᱥᱟᱶ ᱡᱚᱴᱟᱣ ᱟᱹᱜᱩ ᱛᱚᱨᱟ ᱞᱮᱫᱮᱭᱟ, ᱢᱟᱱᱮ ᱟᱪᱪᱷᱟ᱾ ᱤᱨᱚᱜ ᱜᱚᱲᱚᱭ ᱟᱹᱜᱩ ᱞᱮᱫᱮᱭᱟ ᱱᱟᱦᱟᱜ᱾ ᱚ ᱦᱚ ᱦᱚ᱾ ᱤᱨᱚᱜ ᱜᱚᱲᱚᱭ ᱟᱹᱜᱩ ᱞᱮᱫᱮᱭᱟ᱾ ᱛᱟᱨᱯᱚᱨᱮ ᱤᱨ ᱤᱨ ᱛᱮ ᱟᱞᱮ ᱟᱹᱛᱩ ᱨᱮ ᱚᱱᱠᱟ ᱜᱮ ᱟᱹᱰᱤ ᱦᱚᱲ ᱛᱮᱠᱚ ᱱᱚᱡᱚᱨ ᱵᱟᱲᱟ ᱠᱮᱫᱮᱭᱟ᱾ ᱤᱧ ᱢᱟ ᱮᱠᱞᱟᱧ ᱛᱟᱦᱮᱱᱟ, ᱜᱤᱫᱽᱨᱟᱹ ᱛᱤᱧ ᱦᱳᱥᱴᱮᱞ ᱨᱮ᱾ ᱦᱳᱭ, ᱦᱳᱭ᱾ ᱦᱩᱰᱤᱧ ᱵᱚᱭᱦᱟ ᱛᱟᱠᱚ ᱵᱟᱡᱟᱨ ᱨᱮᱠᱚ ᱛᱟᱦᱮᱱᱟ᱾ ᱟᱪᱪᱷᱟ᱾ ᱩᱱᱠᱩᱧ ᱢᱮᱱ ᱵᱟᱲᱟᱣᱟᱫ ᱠᱚᱣᱟ, ᱵᱟᱠᱚ ᱦᱤᱡᱩᱜᱼᱟ, ᱮᱱᱠᱷᱟᱱ ᱠᱚ ᱢᱤᱛᱟᱹᱧ ᱠᱟᱱᱟ, "ᱟᱢ ᱜᱮ ᱵᱟᱯᱞᱟᱜ ᱢᱮ ᱛᱟᱵᱚ᱾ ᱦᱚᱸ, ᱦᱚᱸ, ᱦᱚᱸ᱾ ᱟᱨ ᱟᱞᱮ ᱫᱚ ᱵᱟᱞᱮ ᱪᱟᱞᱟᱜᱼᱟ ᱱᱤᱛᱚᱜ ᱨᱮᱫᱚ", ᱚᱱᱠᱟᱭᱟ ᱠᱚ᱾ ᱮᱱᱠᱷᱟᱱ ᱚᱲᱟᱜ ᱨᱮ ᱯᱚᱨᱤᱵᱟᱨ ᱵᱟᱭ ᱪᱟᱹᱞᱩᱜ ᱠᱷᱟᱱ ᱢᱟ ᱱᱤᱦᱟᱹᱛᱤ ᱫᱩᱥᱨᱟᱹ ᱧᱟᱢ ᱯᱟᱲᱟᱜ ᱠᱟᱱ ᱜᱮᱭᱟ᱾ ᱚᱱᱠᱟ ᱛᱟᱭᱚᱢ ᱟᱹᱰᱤ ᱦᱚᱲ ᱠᱟᱛᱮ ᱞᱮ ᱥᱚᱝᱜᱨᱚᱦᱚ ᱵᱟᱲᱟ ᱠᱮᱫᱼᱟ ᱠᱚ, ᱩᱱᱤ ᱥᱟᱞᱟᱜ ᱠᱤᱱ ᱯᱚᱴᱟᱜᱼᱟ᱾ ᱯᱷᱟᱥᱴ ᱴᱟᱭᱤᱢ ᱫᱚ ᱤᱧ ᱵᱟᱹᱧ ᱠᱩᱞᱤ ᱞᱮᱫᱮᱭᱟ, ᱦᱚᱲ ᱠᱚ ᱠᱩᱞᱤ ᱠᱮᱫᱮᱭᱟ᱾ ᱢᱮᱱᱟ ᱠᱚ, "ᱵᱟᱹᱵᱩ ᱠᱩᱥᱤᱜ ᱠᱟᱱᱟᱭ, ᱫᱚᱦᱚ ᱢᱟᱵᱚᱱ᱾" ᱦᱳᱭ, ᱛᱚᱵᱮ ᱵᱚ ᱫᱚᱦᱚᱭᱟ᱾ ᱟᱪᱪᱷᱟ᱾ ᱛᱟᱨᱯᱚᱨᱮ ᱤᱧ ᱢᱟ ᱵᱟᱹᱧ ᱨᱚᱯᱚᱲ ᱠᱟᱱᱟ᱾ ᱪᱮᱫ ᱞᱮᱠᱟᱨᱤᱧ ᱨᱚᱯᱚᱲᱟ? ᱩᱱᱤ ᱡᱟᱦᱟᱸᱭ ᱡᱚᱴᱟᱣ ᱟᱹᱜᱩ ᱞᱮᱫᱮᱭᱟ, ᱩᱱᱤ ᱫᱚ ᱵᱚᱠᱚ ᱵᱟᱹᱦᱩ ᱟᱠᱟᱫᱮᱭᱟ᱾ ᱟᱪᱪᱷᱟ, ᱟᱪᱪᱷᱟ᱾ ᱵᱚᱠᱚ ᱵᱟᱹᱦᱩ ᱟᱠᱟᱫᱮᱭᱟ, ᱮᱱᱠᱷᱟᱱ ᱩᱱᱤ ᱥᱟᱶ ᱨᱚᱯᱚᱲ ᱤᱧ ᱚᱠᱟ ᱥᱮᱫ ᱞᱮᱠᱟᱧ ᱨᱚᱯᱚᱲᱟ ᱩᱱᱤ ᱥᱟᱞᱟᱜ? ᱦᱮᱸ, ᱦᱮᱸ᱾ ᱛᱟᱨᱯᱚᱨᱮ ᱢᱮᱛᱟ ᱠᱚ ᱠᱟᱹᱱᱟᱹᱧ, "ᱛᱚᱵᱮ ᱤᱧᱟᱹᱜ ᱯᱷᱳᱱ ᱱᱚᱢᱵᱚᱨ ᱤᱫᱤᱭᱟᱭ ᱯᱮ᱾" ᱟᱢᱟᱜ ᱱᱚᱢᱵᱚᱨ ᱞᱮ ᱤᱫᱤᱭᱟ, ᱟᱡᱟᱜ ᱨᱮ ᱵᱮᱞᱮᱱᱥ ᱵᱟᱹᱱᱩᱜᱼᱟ᱾ ᱵᱮᱞᱮᱱᱥ ᱵᱟᱹᱱᱩᱜᱼᱟ᱾ ᱵᱮᱞᱮᱱᱥ ᱵᱟᱹᱱᱩᱜ ᱟᱱᱟ, ᱵᱟᱭ ᱨᱚᱯᱚᱲ ᱫᱟᱲᱮᱭᱟᱜᱼᱟ᱾ ᱨᱤᱪᱟᱨᱡᱽ ᱟᱪᱪᱷᱟ, ᱫᱚᱨᱠᱟᱨ᱾ ᱴᱷᱤᱠ ᱜᱮᱭᱟ, ᱟᱡᱟᱜ ᱱᱚᱢᱵᱚᱨ ᱟᱹᱜᱩᱣᱟᱹᱧ ᱯᱮ᱾ ᱟᱡᱟᱜ ᱱᱚᱢᱵᱚᱨ ᱠᱚ ᱮᱢᱟᱫ ᱞᱤᱧᱟ᱾ ᱛᱟᱨᱯᱚᱨᱮ ᱨᱚᱯᱚᱲ ᱮᱱᱟᱞᱤᱧ᱾ ᱚᱱᱠᱟ ᱫᱚ ᱟᱹᱰᱤ ᱪᱮᱦᱨᱟ ᱞᱤᱧ ᱨᱚᱯᱚᱲ ᱮᱱᱟ᱾ ᱥᱚᱝᱥᱟᱨ ᱨᱮᱭᱟᱜ ᱯᱩᱨᱟᱹ ᱞᱤᱧ ᱠᱟᱛᱷᱟᱭᱮᱱᱟ᱾ ᱟᱪᱪᱷᱟ, ᱟᱪᱪᱷᱟ᱾ ᱥᱚᱝᱥᱟᱨ ᱫᱟᱲᱮᱭᱟᱜᱼᱟ ᱪᱮ ᱵᱟᱝᱟ, ᱚᱱᱟ ᱠᱚ ᱯᱩᱨᱟᱹ᱾ ᱵᱟᱝᱟ, ᱥᱚᱝᱥᱟᱨ ᱫᱟᱲᱮᱭᱟᱜ ᱟᱹᱧ᱾ ᱯᱟᱪᱷᱮ ᱞᱟᱹᱭᱟᱠᱚ ᱟᱢ ᱪᱷᱟᱹᱰᱩᱭ ᱧᱚᱜ ᱮᱢ ᱞᱟᱹᱭᱚᱜ ᱠᱟᱱᱟ, ᱟᱡ ᱜᱮ ᱚᱱᱟ ᱫᱚ ᱢᱮᱱᱟ, "ᱦᱳᱭ, ᱤᱧ ᱫᱚᱧ ᱪᱷᱟᱹᱰᱩᱭ ᱜᱮᱭᱟ᱾" ᱟᱫᱚ ᱢᱮᱱᱫᱟ, "ᱤᱧ ᱦᱚᱧ ᱨᱟᱸᱰᱟ ᱟᱠᱟᱱᱟ ᱚᱱᱠᱟ ᱜᱮ᱾ ᱜᱤᱫᱽᱨᱟᱹ ᱛᱤᱧ ᱢᱮᱱᱟᱭᱟ, ᱚᱱᱟ ᱠᱚ ᱡᱩᱫᱤᱢ ᱠᱩᱥᱤᱜ ᱠᱷᱟᱱ ᱦᱤᱡᱩᱜ ᱢᱮ, ᱟᱨ ᱵᱟᱠᱷᱟᱱ ᱫᱚ ᱵᱟᱝᱟ᱾" ᱮᱱᱠᱷᱟᱱ ᱤᱱᱟᱹᱧ ᱢᱟᱲᱟᱝ ᱨᱤᱧ ᱢᱮᱛᱟᱢ ᱠᱟᱱᱟ, ᱢᱮᱛᱟᱭ ᱠᱟᱹᱱᱟᱹᱧ, ᱜᱤᱫᱽᱨᱟᱹ ᱛᱤᱧ ᱢᱮᱱᱟᱭᱟ, ᱜᱤᱫᱽᱨᱟᱹ ᱟᱞᱚᱢ ᱥᱤᱠᱲᱟᱭᱟ ᱛᱤᱥ ᱦᱚᱸ᱾ ᱟᱪᱪᱷᱟ᱾ ᱜᱤᱫᱽᱨᱟᱹ ᱡᱩᱫᱤᱢ ᱥᱤᱠᱲᱟᱭ ᱠᱷᱟᱱ ᱤᱧ ᱢᱚᱱᱮ ᱨᱮ ᱠᱩᱥᱤ ᱵᱟᱹᱧ ᱵᱩᱡᱷᱟᱹᱣᱟ᱾ ᱱᱤᱦᱟᱹᱛᱤ᱾ ᱢᱟᱱᱮ ᱠᱟᱹᱯᱷᱟᱹᱨᱤᱭᱟᱹ ᱜᱮ ᱢᱮᱱᱟᱜᱼᱟ᱾ ᱚᱱᱠᱟᱭ ᱠᱟᱹᱱᱟᱹᱧ᱾ ᱜᱤᱫᱽᱨᱟᱹ ᱢᱮᱫ ᱠᱷᱚᱱ ᱢᱮᱫ ᱫᱟᱜ ᱛᱤᱥ ᱦᱚᱸ ᱟᱞᱚᱧ ᱧᱮᱞ ᱢᱟ᱾ ᱵᱚᱨᱚᱝ ᱪᱚ ᱜᱤᱫᱽᱨᱟᱹ ᱵᱚᱫᱚᱞ ᱛᱮ ᱤᱧ ᱮᱜᱮᱨᱤᱧ ᱢᱮ, ᱥᱟᱦᱟᱣᱟᱹᱧ᱾ ᱮᱱᱛᱮ ᱨᱮᱦᱚᱸ ᱜᱤᱫᱽᱨᱟᱹ ᱫᱚ ᱟᱞᱚᱢ ᱜᱤᱫᱽᱨᱟᱹ ᱫᱚ ᱟᱞᱚᱢ᱾ ᱦᱚᱸ᱾ ᱛᱚᱵᱮ ᱫᱚ ᱴᱷᱤᱠ ᱜᱮᱭᱟ, ᱱᱟᱥᱮᱱᱟᱜ ᱤᱧ ᱠᱮᱪᱮᱫ ᱵᱤᱱᱟ᱾ ᱦᱮᱸ᱾ ᱛᱚ ᱛᱚᱵᱮ ᱱᱩᱭ ᱦᱟᱸᱜ ᱥᱮᱠᱮᱱᱰ ᱢᱮᱨᱮᱡᱽ ᱡᱟᱦᱟᱸᱭ ᱥᱟᱞᱟᱜ ᱦᱟᱸᱜ ᱟᱹᱵᱤᱱᱟᱜ ᱦᱩᱭ ᱞᱮᱱᱟ ᱠᱤ ᱟᱹᱜᱩ ᱞᱮᱫᱮ ᱫᱚᱵᱤᱱ, ᱛᱚ ᱩᱱᱤ ᱦᱤᱡᱩᱜ ᱞᱟᱦᱟᱨᱮ ᱩᱱᱤᱭᱟᱜ ᱦᱚᱸ, ᱩᱱᱤ ᱵᱟᱨᱮ ᱛᱮᱦᱚᱸ ᱵᱤᱱ ᱵᱟᱲᱟᱭ ᱛᱟᱦᱮᱸᱫ, ᱩᱱᱤ ᱫᱚ ᱦᱟᱸᱜ ᱮ ᱪᱷᱟᱹᱰᱩᱭ ᱞᱮᱱᱟᱭ? ᱦᱳᱭ, ᱵᱟᱲᱟᱭᱟᱞᱤᱧ, ᱵᱟᱲᱟᱭ᱾ ᱛᱤᱱᱟᱹᱜ ᱪᱷᱟᱹᱰᱩᱭ ᱢᱮᱱᱛᱮ ᱵᱤᱱ ᱵᱟᱲᱟᱭᱟ? ᱚᱱᱟ ᱫᱚ ᱤᱧ ᱫᱩᱧ ᱵᱟᱲᱟᱭ ᱛᱟᱦᱮᱸᱫ ᱵᱟᱨ ᱪᱷᱟᱹᱰᱩᱭ ᱢᱟᱲᱟᱝ᱾ ᱵᱟᱨ ᱪᱷᱟᱹᱰᱩᱭ᱾ ᱦᱳᱭ᱾ ᱟᱪᱪᱷᱟ, ᱟᱹᱵᱤᱱ ᱦᱚᱸ ᱢᱟᱲᱟᱝ ᱮᱨᱟ ᱦᱟᱸᱜ ᱮ ᱵᱚᱸᱜᱟ ᱛᱟᱞᱟ ᱠᱟᱱᱟ, ᱚᱱᱟ ᱦᱚᱸᱠᱤᱱ ᱵᱟᱲᱟᱭ ᱜᱮᱭᱟ᱾ ᱵᱟᱲᱟᱭ᱾ ᱜᱤᱫᱽᱨᱟᱹ ᱢᱮᱱᱟᱭᱟ, ᱚᱱᱟ ᱦᱚᱸᱠᱤᱱ ᱵᱟᱲᱟᱭ ᱜᱮᱭᱟ᱾ ᱵᱟᱲᱟᱭ᱾ ᱟᱹᱰᱤ ᱱᱟᱯᱟᱭ ᱠᱟᱛᱷᱟ᱾ ᱛᱚ ᱤᱱᱟᱹ ᱛᱟᱭᱚᱢ ᱦᱟᱸᱜ ᱵᱤᱱ ᱟᱹᱜᱩ ᱠᱟᱫᱮᱭᱟ, ᱟᱹᱜᱩ ᱯᱚᱨᱮ ᱛᱤᱱᱟᱹᱜ ᱫᱤᱱᱮ ᱛᱟᱦᱮᱸ ᱞᱮᱱᱟᱭ ᱟᱹᱵᱤᱱ ᱥᱟᱶ? ᱟᱹᱜᱩ ᱫᱤᱱᱮ ᱛᱟᱦᱮᱸ ᱞᱮᱱᱟ ᱢᱟᱱᱮ 14 ᱫᱤᱱ ᱯᱟᱞᱮᱱ ᱛᱟᱦᱮᱸ ᱞᱮᱱᱟ᱾ 14 ᱫᱤᱱ ᱜᱟᱱ, 14 ᱫᱤᱱ ᱢᱟᱱᱮ ᱜᱟᱱ᱾ ᱵᱟᱨ ᱦᱟᱴ᱾ ᱵᱟᱨ ᱦᱟᱴ, ᱦᱚᱸ, ᱵᱟᱨ ᱦᱟᱴ᱾ ᱵᱟᱨ ᱦᱟᱴ ᱵᱷᱤᱛᱤᱨ ᱨᱮ ᱯᱟᱠᱟ ᱯᱟᱠᱤ ᱠᱟᱹᱢᱤ ᱠᱚ ᱦᱟᱸᱜ ᱮ ᱪᱟᱞᱟᱣ ᱵᱟᱲᱟ ᱟᱠᱟᱱ ᱜᱮᱭᱟ᱾ ᱪᱟᱞᱟᱣ ᱵᱟᱲᱟ ᱞᱮᱱᱟᱭ᱾ ᱪᱟᱞᱟᱣ ᱵᱟᱲᱟ ᱞᱮᱱ ᱜᱮᱭᱟ᱾ ᱵᱮᱥ ᱛᱮᱜᱮ ᱦᱟᱸᱜ ᱱᱚᱣᱟ 14 ᱫᱤᱱ ᱵᱮᱥ ᱛᱮᱜᱮ ᱦᱟᱸᱜ᱾ ᱵᱮᱥ ᱛᱮᱜᱮ, ᱡᱚᱛᱚᱣᱟᱜ ᱵᱮᱥ ᱛᱮᱜᱮ᱾ ᱟᱪᱪᱷᱟ, ᱞᱟᱥᱴ ᱱᱟᱭᱤᱴ ᱡᱟᱦᱟᱸ ᱜᱷᱚᱴᱚᱱᱟ ᱜᱷᱚᱴᱟᱣᱮᱱᱟ, ᱱᱤᱛᱚᱜ ᱚᱱᱟ ᱠᱟᱛᱷᱟ ᱵᱚᱱ ᱨᱚᱯᱚᱲᱟ᱾ ᱢᱟᱱᱮ ᱪᱮᱫ ᱜᱷᱚᱴᱚᱱᱟ ᱜᱷᱚᱴᱟᱣᱮᱱᱟ, ᱟᱹᱵᱤᱱ ᱚᱠᱟ ᱥᱮᱫ ᱵᱤᱱ ᱪᱟᱞᱟᱣᱟ, ᱪᱤᱠᱟᱹᱭᱮᱱᱟ ᱛᱟᱯᱚᱨᱮ? ᱜᱩᱨᱩᱵᱟᱨ ᱫᱤᱱ ᱛᱟᱦᱮᱸ ᱠᱟᱱ ᱛᱤᱱᱟᱹᱜ? 28 ᱛᱟᱹᱨᱤᱠᱷ᱾ 28 ᱛᱟᱹᱨᱤᱠᱷ᱾ 28 ᱛᱟᱹᱨᱤᱠᱷ᱾ ᱱᱤᱛᱚᱜ ᱱᱟᱥᱮᱱᱟᱜ ᱞᱟᱦᱟ ᱜᱚᱫ ᱱᱟ ᱱᱤᱛᱚᱜ ᱫᱚ᱾ ᱢᱟᱱᱮ ᱱᱚᱵᱷᱮᱢᱵᱚᱨ 28 ᱛᱟᱹᱨᱤᱠᱷ᱾ ᱦᱮᱸ, ᱱᱚᱵᱷᱮᱢᱵᱚᱨ 28᱾ ᱱᱚᱵᱷᱮᱢᱵᱚᱨ 28᱾ ᱟᱹᱞᱤᱧ ᱱᱤᱛ ᱠᱚᱥᱮᱫ? ᱱᱤᱛ ᱠᱚᱥᱮᱫ ᱞᱮᱠᱟ ᱜᱮ ᱱᱟᱦᱟᱜ᱾ ᱟᱪᱪᱷᱟ, ᱟᱪᱪᱷᱟ᱾ ᱟᱹᱞᱤᱧ ᱱᱟᱥᱮᱱᱟᱜ ᱱᱤᱭᱟᱹ ᱠᱷᱚᱱ ᱢᱟᱲᱟᱝ ᱧᱚᱜ ᱞᱤᱧ ᱪᱟᱞᱟᱣᱮᱱᱟ᱾ ᱟᱞᱮ ᱵᱟᱨᱭᱟ ᱴᱚᱞᱟ, ᱟᱞᱮ ᱦᱟᱱᱟ ᱪᱮᱛᱟᱱ ᱴᱚᱞᱟ ᱨᱟᱠᱟᱵ ᱮᱱᱟᱞᱤᱧ ᱟᱹᱞᱤᱧ᱾ ᱚᱸᱰᱮ ᱨᱟᱠᱟᱵ ᱮᱱᱟᱞᱤᱧ, ᱠᱤᱪᱷᱩ ᱜᱷᱟᱹᱲᱤᱡ ᱞᱤᱧ ᱛᱟᱦᱮᱸᱭᱮᱱᱟ, ᱯᱟᱞᱮ 25 ᱢᱤᱱᱤᱴ ᱜᱟᱱ ᱞᱤᱧ ᱛᱟᱦᱮᱸᱭᱮᱱᱟ᱾ ᱛᱟᱨᱯᱚᱨᱮ ᱤᱧ ᱚᱸᱰᱮ ᱠᱷᱚᱱ ᱦᱤᱡᱩᱜ ᱛᱮᱫᱚ ᱟᱡ ᱫᱚ ᱵᱟᱹᱪᱩᱜ ᱮᱭᱟ᱾ ᱟᱪᱪᱷᱟ᱾ ᱯᱩᱭᱞᱩᱧ ᱦᱮᱡ ᱮᱱᱟ, ᱚᱲᱟᱜ ᱤᱧ ᱵᱚᱞᱚᱭᱮᱱᱟ, ᱪᱮᱫ ᱦᱚᱸ ᱵᱟᱹᱧ ᱦᱚᱨᱚᱜ ᱞᱮᱫᱟ, ᱵᱟᱹᱧ ᱧᱮᱞᱟ᱾ ᱟᱫᱚ ᱫᱟᱬᱟᱱ ᱤᱧ ᱪᱟᱞᱟᱣ ᱧᱚᱜ ᱮᱱᱟ᱾ ᱟᱪᱪᱷᱟ, ᱱᱩᱭ ᱦᱚᱲ ᱢᱟ ᱢᱚᱱᱮ ᱱᱟᱥᱮᱱᱟᱜ ᱟᱹᱲᱤᱥ ᱫᱷᱟᱨᱟᱧ ᱵᱩᱡᱷᱟᱹᱣ ᱞᱮᱫ ᱛᱟᱭᱟ᱾ ᱦᱮᱸ᱾ ᱠᱩᱞᱤᱭᱮ ᱠᱟᱱ ᱛᱟᱦᱮᱱᱤᱧ, ᱩᱱ ᱡᱚᱠᱷᱟᱡ ᱪᱮᱫ ᱮᱢ ᱟᱹᱲᱤᱥᱚᱜ ᱠᱟᱱᱟ? ᱟᱪᱪᱷᱟ᱾ ᱪᱮ ᱨᱩᱣᱟᱹ ᱜᱮᱢ ᱵᱩᱡᱷᱟᱹᱣᱮᱫᱼᱟ? ᱦᱮᱸ, ᱦᱮᱸ᱾ ᱪᱮᱫ ᱦᱚᱸ ᱵᱟᱭ ᱨᱩᱣᱟᱹ ᱫᱤᱧᱟ᱾ ᱟᱫᱚᱧ ᱢᱮᱛᱟᱭ ᱠᱟᱱᱟ ᱤᱧ ᱜᱮ, ᱯᱟᱞᱮ ᱵᱟᱭ ᱛᱟᱦᱮᱱ ᱥᱟᱱᱟᱢ ᱠᱟᱱᱟ, ᱚᱱᱠᱟᱭ ᱠᱟᱱᱟ᱾ ᱪᱷᱟᱹᱰᱩᱭ ᱥᱟᱱᱟᱢ ᱠᱟᱱᱟ, ᱟᱨ ᱱᱚᱰᱮ ᱤᱧ ᱴᱷᱮᱱ ᱠᱷᱚᱱᱟᱜ ᱦᱚᱸ᱾ ᱚᱱᱠᱟᱭ ᱠᱟᱱᱟ᱾ ᱪᱮᱫ ᱦᱚᱸ ᱵᱟᱭ ᱞᱟᱹᱭ ᱠᱮᱜᱼᱟ᱾ ᱡᱩᱫᱤ ᱵᱟᱭ ᱛᱟᱦᱮᱱ ᱥᱟᱱᱟᱢ ᱠᱟᱱᱟ, ᱤᱫᱤ ᱦᱚᱴᱚ ᱠᱟᱹᱢᱟᱹᱧ, ᱚᱱᱠᱟᱭ ᱠᱟᱱᱟ᱾ ᱮᱱᱛᱮ ᱨᱮᱦᱚᱸ ᱧᱤᱨ ᱫᱚ ᱟᱞᱚᱢ ᱧᱤᱨᱟ, ᱚᱱᱠᱟᱭ ᱠᱟᱱᱟ᱾ ᱟᱪᱪᱷᱟ᱾ ᱛᱟᱨᱯᱚᱨᱮ ᱢᱮᱱᱮᱫᱼᱟᱭ, ᱤᱫᱤ ᱦᱚᱴᱚ ᱠᱟᱹᱧ ᱫᱚᱢ, ᱚᱠᱟᱨᱮᱢ ᱤᱫᱤ ᱦᱚᱴᱚ ᱠᱟᱹᱧᱟ? ᱦᱮᱸ, ᱦᱮᱸ᱾ ᱟᱯᱮ ᱚᱲᱟᱜ᱾ ᱦᱳᱭ᱾ ᱟᱞᱮ ᱚᱲᱟᱜ ᱠᱷᱚᱱᱮᱢ ᱟᱹᱜᱩ ᱟᱠᱟᱫᱤᱧᱟ, ᱚᱱᱠᱟᱧ ᱠᱟᱱᱟ᱾ ᱚᱱᱟ ᱜᱮᱛᱚ᱾ ᱮᱱᱠᱷᱟᱱ ᱟᱯᱮ ᱚᱲᱟᱜ ᱠᱷᱚᱱ ᱫᱚ ᱵᱟᱹᱧ ᱟᱹᱜᱩ ᱟᱠᱟᱫ ᱢᱮᱭᱟ, ᱚᱱᱠᱟᱭ ᱠᱟᱹᱱᱟᱹᱧ᱾ ᱱᱚᱰᱮ ᱡᱚᱴᱟᱣ ᱚᱲᱟᱜ ᱠᱷᱚᱱᱤᱧ ᱟᱹᱜᱩ ᱟᱠᱟᱫ ᱢᱮᱭᱟ᱾ ᱦᱮᱸ, ᱦᱮᱸ᱾ ᱮᱱᱠᱷᱟᱱ ᱩᱱᱠᱤᱱ ᱡᱚᱴᱟᱣ ᱚᱲᱟᱜ ᱴᱷᱮᱱ ᱡᱟᱦᱟᱸᱧ ᱤᱫᱤᱭᱮᱭᱟ ᱦᱩᱱᱟᱹᱝ, ᱦᱳᱭ, ᱤᱫᱤ ᱫᱚ ᱢᱟ ᱵᱟᱝᱟ᱾ ᱦᱮᱸ, ᱦᱮᱸ᱾ ᱚᱸᱰᱮᱧ ᱤᱫᱤ ᱦᱚᱴᱚ ᱠᱟᱢ ᱫᱚ ᱢᱮᱛᱟᱭ ᱠᱟᱹᱱᱟᱹᱧ, ᱩᱱᱤ ᱦᱚᱸ ᱵᱟᱹᱪᱩᱜ ᱮᱭᱟ, ᱚᱠᱟᱨᱤᱧ ᱤᱫᱤ ᱦᱚᱴᱚ ᱠᱟᱢᱟ? ᱞᱟᱹᱭ ᱢᱮᱥᱮ ᱢᱟ, ᱚᱱᱠᱟᱭ ᱠᱟᱹᱱᱟᱹᱧ᱾ ᱮᱱᱠᱷᱟᱱ ᱟᱯᱮ ᱚᱲᱟᱜ ᱵᱟᱹᱧ ᱤᱫᱤ ᱢᱮᱠᱷᱟᱱ ᱚᱠᱟᱨᱤᱧ ᱤᱫᱤ ᱢᱮᱭᱟ? ᱚᱱᱠᱟᱭ ᱠᱟᱹᱱᱟᱹᱧ᱾ ᱛᱟᱨᱯᱚᱨᱮ ᱚᱱᱟ ᱦᱩᱭᱱᱟ, ᱴᱷᱤᱠ ᱜᱮᱭᱟ, ᱵᱟᱹᱜᱤᱭᱟᱫᱤᱧ, ᱪᱟᱞᱟᱣᱮᱱᱟᱹᱧ ᱤᱧ ᱫᱚ᱾ ᱫᱚᱥᱨᱟᱧ ᱧᱮᱞᱮ ᱠᱟᱱᱟ, ᱵᱟᱹᱪᱩᱜ ᱮᱭᱟ᱾ ᱡᱮᱛᱮ ᱵᱮᱲᱟ ᱚᱲᱟᱜ ᱤᱧ ᱵᱚᱞᱚᱭᱮᱱᱟ, ᱵᱟᱝ, ᱵᱟᱨᱦᱮ ᱫᱩᱣᱟᱹᱨ, ᱱᱚᱣᱟ ᱵᱟᱨᱭᱟ ᱚᱲᱟᱜ ᱛᱟᱞᱮ ᱢᱮᱱᱟᱜᱼᱟ᱾ ᱱᱚᱛᱮᱱᱟᱜ ᱚᱲᱟᱜ ᱨᱤᱧ ᱧᱮᱞ ᱠᱮᱫᱮᱭᱟ, ᱪᱚᱯᱚᱞ ᱵᱟᱹᱪᱩᱜ ᱟᱱᱟ᱾ ᱟᱪᱪᱷᱟ᱾ ᱱᱚᱣᱟ ᱚᱲᱟᱜ ᱫᱩᱣᱟᱹᱨ ᱨᱤᱧ ᱧᱮᱞ, ᱪᱚᱯᱚᱞ ᱵᱟᱹᱪᱩᱜ ᱟᱱᱟ᱾ ᱟᱪᱪᱷᱟ᱾ ᱚᱱᱟ ᱚᱲᱟᱜ ᱤᱧ ᱡᱷᱤᱡ ᱠᱮᱜᱼᱟ, ᱮᱥᱤ ᱚᱲᱟᱜ ᱧᱟᱢ ᱟᱠᱟᱱᱟ, ᱵᱟᱭ ᱯᱞᱟᱥᱴᱟᱨ ᱟᱠᱟᱱᱟ᱾ ᱚᱲᱟᱜ ᱤᱧ ᱡᱷᱤᱡ ᱠᱮᱜᱼᱟ, ᱧᱮᱞ ᱠᱮᱜᱼᱟᱹᱧ ᱪᱚᱯᱚᱞ ᱵᱟᱹᱪᱩᱜ ᱟᱱᱟ, ᱵᱮᱜᱽ ᱤᱧ ᱧᱮᱞᱟ, ᱵᱮᱜᱽ ᱵᱟᱹᱪᱩᱜ ᱟᱱᱟ᱾ ᱟᱪᱪᱷᱟ᱾ ᱱᱩᱭ ᱦᱚᱲᱮ ᱧᱤᱨ ᱮᱱᱟ ᱚᱱᱠᱟ ᱜᱮ᱾ ᱛᱟᱭᱚᱢ ᱱᱩᱭ ᱵᱟᱹᱵᱩ ᱴᱷᱮᱱᱤᱧ ᱪᱟᱞᱟᱣᱮᱱᱟ, ᱢᱮᱛᱟᱭ, ᱵᱟᱹᱵᱩ, ᱢᱮᱛᱟᱭ ᱠᱟᱹᱱᱟᱹᱧ, ᱠᱟᱹᱠᱤ, ᱠᱟᱹᱠᱤ ᱧᱤᱨ ᱮᱱᱟᱭ, ᱚᱱᱠᱟᱭ ᱠᱟᱱ ᱫᱚ ᱦᱟᱸᱜ᱾ ᱱᱩᱭ ᱨᱮᱱ ᱵᱟᱹᱵᱩ ᱫᱚ ᱦᱟᱸᱜ ᱠᱟᱹᱠᱤ᱾ ᱦᱳᱭ, ᱦᱳᱭ, ᱦᱳᱭ᱾ ᱫᱮᱞᱟ ᱦᱟᱸᱜ ᱧᱤᱨ ᱨᱮᱱᱟᱜ ᱚᱱᱠᱟᱭ ᱠᱟᱹᱱᱟᱹᱧ, ᱯᱟᱸᱡᱟᱭᱟᱞᱟᱝ ᱚᱱᱠᱟᱭ ᱠᱟᱹᱱᱟᱹᱧ, ᱯᱟᱴᱯᱩᱨ ᱦᱟᱹᱵᱤᱡ ᱨᱮᱦᱚᱸ ᱚᱱᱠᱟᱭ ᱠᱟᱹᱱᱟᱹᱧ, ᱦᱚᱨ ᱛᱮᱞᱟᱝ ᱯᱟᱸᱡᱟᱭᱟ᱾ ᱤᱱᱟᱹᱜ ᱛᱟᱠ ᱨᱮ ᱫᱤᱣᱲᱤ ᱨᱮᱱ ᱠᱚᱲᱟ ᱠᱚ ᱥᱮᱴᱮᱨ ᱮᱱᱟ᱾ ᱟᱪᱪᱷᱟ᱾ ᱩᱱᱠᱩ ᱠᱚ ᱛᱮᱧᱟᱝ ᱮᱱᱟ, ᱦᱩᱰᱤᱧ ᱫᱤᱣᱲᱤ ᱨᱮᱜᱮ ᱫᱤᱣᱲᱤ ᱨᱮ ᱦᱟᱸᱜ ᱪᱮᱫ ᱟᱠᱚ ᱟᱹᱛᱩ? ᱫᱤᱣᱲᱤ ᱟᱠᱚ ᱟᱹᱛᱩ᱾ ᱟᱪᱪᱷᱟ, ᱟᱪᱪᱷᱟ᱾ ᱟᱠᱚ ᱟᱹᱛᱩ᱾ ᱚ ᱦᱚᱸ᱾ ᱮᱱᱠᱷᱟᱱ ᱩᱱᱠᱩ ᱠᱚᱲᱟ ᱦᱚᱸᱠᱚ ᱥᱮᱴᱮᱨ ᱮᱱᱟ᱾ ᱟᱫᱚᱧ ᱢᱮᱛᱟ ᱠᱚ ᱠᱟᱱᱟ, "ᱵᱟᱹᱵᱩ, ᱛᱤᱸᱜᱩ ᱞᱮᱱ ᱯᱮ᱾" ᱯᱤᱠᱟᱯ ᱛᱮᱠᱚ ᱦᱤᱡᱩᱜ ᱠᱟᱱ ᱛᱟᱦᱮᱸᱫ, ᱩᱱᱠᱩ ᱫᱚ ᱤᱞᱮᱠᱴᱨᱤᱠ ᱰᱤᱯᱟᱨᱴᱢᱮᱱᱴ ᱠᱚ ᱟᱪᱪᱷᱟ, ᱚᱱᱟ ᱫᱤᱣᱲᱤ ᱦᱚᱸ ᱜᱚᱨᱩ ᱢᱚᱦᱤᱥᱟᱬᱤ ᱵᱞᱚᱠ ᱜᱮ? ᱵᱟᱝᱟ, ᱚᱱᱟ ᱫᱚ ᱠᱩᱥᱢᱤ ᱵᱞᱚᱠ ᱠᱟᱱᱟ᱾ ᱜᱚᱨᱩ ᱢᱚᱦᱤᱥᱟᱬᱤ ᱫᱚ, ᱚᱱᱟ ᱫᱚ ᱛᱤᱨᱤᱝ ᱵᱞᱚᱠ᱾ ᱛᱤᱨᱤᱝ ᱵᱞᱚᱠ ᱦᱟᱸᱜ᱾ ᱛᱤᱨᱤᱝ ᱵᱞᱚᱠ ᱫᱚ ᱵᱟᱝ, ᱟᱠᱚ ᱫᱚ ᱠᱩᱥᱢᱤ ᱵᱞᱚᱠ ᱠᱟᱱᱟ᱾ ᱚ, ᱠᱩᱥᱢᱤ ᱵᱞᱚᱠ ᱦᱟᱸᱜ᱾ ᱟᱪᱪᱷᱟ, ᱟᱪᱪᱷᱟ, ᱚᱱᱟ ᱠᱩᱥᱢᱤ ᱵᱞᱚᱠ ᱨᱮᱱᱟᱜ ᱫᱤᱣᱲᱤ ᱟᱹᱛᱩ᱾ ᱦᱳᱭ᱾ ᱟᱪᱪᱷᱟ᱾ ᱚᱱᱟ ᱫᱚ ᱡᱟᱹᱱᱩᱢ ᱜᱷᱩᱴᱩ ᱥᱩᱨ ᱨᱮᱭᱟᱜ᱾ ᱚᱱᱟ ᱫᱤᱣᱲᱤ ᱱᱟᱦᱟᱜ᱾ ᱚᱸᱰᱮ ᱜᱮ ᱞᱟᱹᱭ ᱮᱱᱟ ᱞᱟᱹᱭ ᱦᱚᱸ, ᱚᱸᱰᱮ ᱜᱮ᱾ ᱩᱱᱠᱩ ᱠᱚᱲᱟ ᱠᱚ ᱥᱮᱴᱮᱨ ᱮᱱᱟ, ᱟᱫᱚᱧ ᱢᱮᱛᱟ ᱠᱚᱣᱟ, "ᱱᱚᱣᱟ ᱦᱚᱨ ᱛᱮ ᱟᱯᱮ ᱯᱟᱸᱡᱟ ᱛᱚᱨᱟᱭ ᱯᱮ, ᱟᱹᱞᱤᱧ ᱱᱚᱣᱟ ᱦᱚᱨ ᱛᱮᱞᱤᱧ ᱪᱟᱞᱟᱜᱼᱟ᱾" ᱟᱪᱪᱷᱟ᱾ ᱡᱮᱛᱮ ᱵᱮᱲᱮ ᱫᱚᱠᱟᱱ ᱨᱮᱠᱚ ᱛᱤᱸᱜᱩᱭᱮᱱᱟ, ᱚᱸᱰᱮ ᱢᱤᱫᱴᱟᱝ ᱠᱩᱲᱤ ᱜᱤᱫᱽᱨᱟᱹᱭ ᱞᱟᱹᱭ ᱟᱞᱮ ᱠᱟᱱᱟ, ᱩᱱᱤ ᱦᱚᱯᱚᱱ ᱟᱭᱳ ᱫᱚᱭ ᱢᱮᱱᱟ, ᱦᱟᱥᱟᱭ ᱟᱹᱜᱩᱭ ᱪᱟᱞᱟᱣ ᱠᱟᱱᱟ, ᱵᱟᱭ ᱧᱤᱨ ᱠᱟᱱᱟ᱾ ᱟᱪᱪᱷᱟ, ᱚᱱᱠᱟ᱾ ᱦᱟᱥᱟ ᱟᱹᱜᱩ᱾ ᱦᱳᱭ, ᱦᱳᱭ, ᱜᱷᱟᱢᱞᱟ ᱤᱫᱤ ᱠᱮᱜᱼᱟ᱾ ᱜᱷᱟᱢᱞᱟ ᱦᱟᱸᱜ ᱤᱫᱤ ᱛᱚᱨᱟ ᱞᱮᱜᱼᱟ᱾ ᱦᱳᱭ, ᱚᱱᱟ ᱤᱫᱤ ᱛᱚᱨᱟ ᱠᱟᱛᱮ ᱦᱟᱥᱟ ᱟᱹᱜᱩᱭ ᱪᱟᱞᱟᱣ ᱠᱟᱱᱟ᱾ ᱥᱟᱢᱟᱱ ᱵᱟᱹᱪᱩᱜᱼᱟ, ᱚᱱᱟ ᱢᱟᱱᱮ ᱥᱟᱢᱵᱟᱣ ᱠᱟᱛᱮ ᱜᱮ ᱩᱴᱷᱟᱹᱣ ᱮᱱᱟ᱾ ᱟᱪᱪᱷᱟ, ᱜᱟᱢᱞᱟ ᱨᱮ ᱥᱟᱢᱟᱱ ᱦᱟᱸᱜ ᱥᱟᱢᱵᱟᱣ ᱠᱟᱛᱮ ᱤᱫᱤ ᱠᱟᱜᱼᱟᱭ᱾ ᱤᱫᱤ ᱠᱟᱜᱼᱟ, ᱦᱳᱭ᱾ ᱜᱟᱢᱞᱟ ᱫᱚ ᱦᱟᱸᱜ ᱦᱟᱱᱛᱮ ᱨᱮ ᱵᱟᱹᱜᱤ ᱦᱚᱴᱚ ᱠᱟᱜᱼᱟᱭ᱾ ᱛᱟᱨᱯᱚᱨᱮ ᱩᱱᱤ ᱵᱟᱹᱵᱩ ᱛᱟᱹᱞᱤᱧ ᱪᱟᱞᱟᱣ ᱮᱱᱟᱞᱤᱧ᱾ ᱚᱱᱟ ᱵᱟᱹᱫᱽ ᱛᱟᱞᱮ ᱥᱟᱺᱜᱤᱧ ᱧᱚᱜ ᱜᱮᱭᱟ, ᱚᱸᱰᱮ ᱵᱟᱹᱫᱽ ᱞᱤᱧ ᱵᱚᱞᱚ ᱛᱚᱨᱟᱭᱮᱱᱟ᱾ ᱚᱱᱟ ᱪᱟᱹᱴᱟᱹᱱᱤ ᱨᱮ ᱜᱟᱢᱞᱟᱭ ᱵᱟᱹᱜᱤ ᱦᱚᱴᱚ ᱠᱟᱜᱼᱟ᱾ ᱜᱟᱢᱞᱟᱭ ᱵᱟᱹᱜᱤ ᱦᱚᱴᱚ ᱦᱚᱲ ᱫᱚ ᱵᱟᱹᱪᱩᱜ ᱮᱭᱟ᱾ ᱟᱪᱪᱷᱟ᱾ ᱯᱟᱸᱡᱟ ᱠᱮᱫᱟᱞᱤᱧ ᱯᱟᱴᱯᱩᱨ ᱫᱷᱟᱹᱵᱤᱡ᱾ ᱵᱟᱹᱞᱤᱧ ᱧᱟᱢ ᱞᱮᱫᱮᱭᱟ᱾ ᱨᱩᱣᱟᱹᱲ ᱮᱱᱟᱞᱤᱧ᱾ ᱦᱚᱨᱚᱵᱚᱨᱚ ᱢᱟ ᱵᱟᱹᱧ ᱧᱮᱞᱮᱫ ᱚᱲᱟᱜ ᱨᱮᱢᱟ᱾ ᱚᱲᱟᱜ ᱨᱮᱢᱟ ᱦᱟᱸᱜ᱾ ᱦᱚᱸ᱾ ᱞᱩᱜᱽᱲᱤ ᱠᱚᱛᱮ ᱵᱟᱠᱥᱟ ᱢᱟ ᱛᱚᱯᱟ ᱧᱚᱜ ᱜᱮ ᱛᱟᱦᱮᱸ ᱠᱟᱱᱟ᱾ ᱚᱱᱟ ᱞᱩᱜᱽᱲᱤ ᱠᱚ ᱱᱟᱦᱟᱜ ᱡᱟᱦᱟᱸ ᱥᱟᱢᱴᱟᱣ ᱵᱟᱲᱟ ᱠᱟᱛᱮ ᱚᱸᱰᱮ ᱜᱮ ᱫᱚᱦᱚ ᱦᱚᱴᱚ ᱞᱮᱫᱟᱭ᱾ ᱦᱳᱭ, ᱦᱳᱭ, ᱦᱳᱭ᱾ ᱟᱨ ᱟᱫᱷᱟᱱ ᱫᱚ ᱜᱟᱹᱲᱤ ᱜᱩᱯᱲᱤ ᱪᱟᱯᱩᱭ ᱜᱮ ᱛᱟᱦᱮᱸ ᱠᱟᱱᱟ᱾ ᱧᱮᱞᱟᱹᱧ ᱦᱮᱡ ᱠᱟᱛᱮ ᱵᱟᱠᱥᱟ ᱫᱚ ᱢᱟᱱᱮ ᱰᱚᱵᱚᱞ ᱤᱭᱟᱹ ᱥᱤᱠᱲᱤ ᱵᱟᱠᱥᱟ ᱠᱟᱱ ᱛᱟᱦᱮᱸᱫ᱾ ᱢᱤᱫᱴᱟᱝ ᱵᱟᱱᱟᱨ ᱜᱮ ᱪᱟᱹᱵᱷᱤ ᱞᱮᱱᱟ᱾ ᱢᱤᱫᱴᱟᱝ ᱪᱟᱹᱵᱷᱤ ᱫᱚ ᱚᱱᱟ ᱤᱭᱟᱹ ᱫᱚ ᱚᱪᱚᱜ ᱟᱠᱟᱱᱟ᱾ ᱚᱪᱚᱜ ᱟᱠᱟᱱᱟ᱾ ᱚᱱᱟ ᱫᱚ ᱱᱚᱝᱠᱟ ᱛᱩᱞ ᱠᱟᱛᱮ ᱱᱚᱝᱠᱟᱭ ᱥᱩᱜ ᱠᱮᱜᱼᱟ᱾ ᱱᱚᱜᱼᱚ ᱱᱚᱣᱟ ᱵᱮᱜᱽ ᱨᱮᱜᱮ 50,000 ᱯᱚᱭᱥᱟ ᱛᱟᱦᱮᱸ ᱠᱟᱱᱟ ᱟᱨ ᱜᱟᱹᱰᱤ ᱨᱮᱭᱟᱜ ᱰᱚᱠᱩᱢᱮᱱᱴᱥ ᱛᱟᱦᱮᱸ ᱠᱟᱱᱟ᱾ ᱟᱪᱪᱷᱟ, ᱟᱪᱪᱷᱟ᱾ ᱚᱱᱟ ᱵᱮᱜᱽ ᱨᱮᱜᱮ? ᱚᱱᱟ ᱱᱚᱝᱠᱟᱱ ᱠᱷᱟᱢ ᱞᱮᱠᱟᱱᱟᱜ ᱨᱮ ᱰᱚᱠᱩᱢᱮᱱᱴᱥ ᱢᱟ ᱛᱟᱦᱮᱱᱟ᱾ ᱚᱱᱟ ᱰᱚᱠᱩᱢᱮᱱᱴᱥ ᱵᱷᱤᱛᱤᱨ ᱨᱮᱜᱮ ᱱᱚᱝᱠᱟ ᱚᱱᱟ ᱠᱷᱟᱢ ᱵᱷᱤᱛᱤᱨ ᱨᱮᱜᱮ ᱯᱩᱭᱥᱟᱹ ᱦᱚᱸ ᱛᱟᱦᱮᱸ ᱠᱟᱱᱟ᱾ ᱟᱪᱪᱷᱟ᱾ ᱚᱱᱟ ᱯᱩᱭᱥᱟᱹ ᱠᱚ ᱟᱨ ᱜᱟᱹᱰᱤ ᱨᱮᱭᱟᱜ ᱰᱚᱠᱩᱢᱮᱱᱴᱥ ᱠᱚ ᱡᱚᱛᱚ ᱤᱫᱤ᱾ ᱡᱚᱛᱚ ᱤᱫᱤ ᱠᱟᱜᱼᱟ᱾ ᱟᱨ ᱱᱤᱛᱚᱜ ᱩᱱᱤᱭᱟᱜ ᱠᱷᱚᱡᱽ ᱠᱷᱚᱵᱚᱨ ᱵᱟᱭ ᱧᱟᱢᱚᱜ ᱠᱟᱱᱟ᱾ ᱟᱪᱪᱷᱟ, ᱟᱪᱪᱷᱟ᱾ ᱛᱚ ᱱᱚᱜᱼᱚᱭ ᱱᱚᱣᱟ ᱜᱮ ᱯᱷᱨᱚᱰ ᱫᱚ, ᱡᱟᱦᱟᱸ ᱞᱮᱠᱟ ᱵᱚᱱ ᱟᱸᱡᱚᱢ ᱠᱮᱜᱼᱟ ᱜᱚᱢᱠᱮ ᱛᱤᱠᱤᱱ ᱴᱷᱮᱡ ᱠᱷᱚᱡ᱾ ᱛᱚ ᱢᱟᱱᱮ ᱚᱱᱟ ᱵᱟᱠᱥᱟ ᱵᱷᱤᱛᱤᱨ ᱨᱮ ᱱᱚᱜᱼᱚᱭ ᱱᱚᱣᱟ ᱵᱮᱜᱽ ᱛᱟᱦᱮᱸ ᱠᱟᱱᱟ, ᱵᱮᱜᱽ ᱵᱷᱤᱛᱤᱨ ᱨᱮ ᱠᱷᱟᱢ ᱛᱟᱦᱮᱸ ᱠᱟᱱᱟ, ᱠᱷᱟᱢ ᱵᱷᱤᱛᱤᱨ ᱨᱮ ᱦᱟᱸᱜ ᱰᱚᱠᱩᱢᱮᱱᱴ ᱛᱟᱦᱮᱸ ᱠᱟᱱᱟ, ᱚᱱᱟ ᱵᱮᱜᱽ ᱨᱮᱜᱮ ᱦᱟᱸᱜ 50,000 ᱴᱟᱠᱟ ᱛᱟᱦᱮᱸ ᱠᱟᱱᱟ᱾ ᱡᱟᱦᱟᱸ ᱥᱮᱫ ᱠᱷᱚᱡ ᱜᱮ ᱦᱟᱸᱜ ᱚᱸᱰᱮ ᱡᱩᱜᱟᱹᱲ ᱠᱟᱛᱮᱫ ᱠᱤᱱ ᱫᱚᱦᱚ ᱞᱮᱜᱼᱟ᱾ ᱡᱟᱭᱦᱳᱠ᱾ ᱢᱟᱱᱮ ᱟᱹᱰᱤ ᱦᱩᱰᱤᱡ ᱵᱷᱮᱡᱟ ᱞᱮᱜᱼᱟᱭ, ᱤᱧ ᱟᱹᱰᱤ ᱱᱮᱥ ᱡᱳᱨᱫᱟᱨ ᱥᱤᱛᱩᱝ ᱡᱟᱹᱠᱤᱱ ᱱᱟᱞᱦᱟ ᱵᱟᱲᱟ ᱟᱠᱟᱫ ᱡᱟᱭᱦᱳᱠ, ᱱᱟᱞᱦᱟ ᱯᱩᱭᱥᱟᱹ ᱠᱚᱜᱮ ᱦᱟᱸᱜ᱾ ᱦᱳᱭ, ᱦᱳᱭ, ᱚᱱᱟ ᱠᱚᱨᱮᱱᱟᱜ ᱜᱮ ᱦᱟᱸᱜ ᱚᱸᱰᱮ ᱛᱟᱦᱮᱸ ᱠᱟᱱᱟ᱾ ᱟᱫᱚ ᱩᱱᱤ ᱦᱟᱸᱜ ᱡᱟᱦᱟᱸᱭ ᱠᱤᱱ ᱮᱨᱟ ᱞᱮᱫᱟ, ᱩᱱᱤ ᱧᱤᱨ ᱮᱱᱟᱭ, ᱧᱤᱨ ᱮᱱᱟᱭ, ᱚᱱᱟ ᱢᱟ ᱦᱟᱸᱜ ᱩᱱᱟᱹᱜ ᱦᱟᱦᱟᱲᱟ ᱢᱟ ᱵᱟᱝ ᱵᱩᱡᱷᱟᱹᱜ ᱠᱟᱱᱟ᱾ ᱱᱚᱜᱼᱚᱭ ᱡᱮ ᱰᱚᱠᱩᱢᱮᱱᱴᱥ ᱜᱟᱹᱰᱤ ᱨᱮᱱᱟᱜ, ᱱᱟᱣᱟ ᱜᱟᱹᱰᱤ ᱜᱮᱠᱤᱱ ᱦᱟᱛᱟᱣ ᱠᱟᱜᱼᱟ, ᱚᱱᱟ ᱨᱮᱱᱟᱜ ᱰᱚᱠᱩᱢᱮᱱᱴᱥ ᱠᱤᱱ ᱤᱫᱤ ᱛᱚᱨᱟ ᱠᱮᱜᱼᱟ, ᱚᱱᱟ ᱥᱟᱞᱟᱜ ᱛᱮ 50,000 ᱴᱟᱠᱟ ᱠᱤᱱ ᱤᱫᱤ ᱛᱚᱨᱟ ᱠᱮᱜᱼᱟ᱾ ᱱᱚᱣᱟ ᱜᱮ ᱟᱹᱰᱤ ᱦᱟᱦᱟᱲᱟ ᱨᱮᱱᱟᱜ ᱠᱟᱛᱷᱟ᱾ ᱟᱪᱪᱷᱟ, ᱱᱤᱭᱟᱹ ᱯᱚᱨᱮ ᱵᱤᱱ ᱪᱟᱞᱟᱣ ᱞᱮᱱᱟ ᱚᱱᱛᱮ ᱨᱤᱯᱳᱨᱴ ᱟᱹᱜᱩ? ᱨᱤᱯᱳᱨᱴ ᱟᱹᱜᱩ ᱞᱤᱧ ᱪᱟᱞᱟᱣ ᱞᱮᱱᱟ᱾ ᱪᱮᱫ ᱠᱚ ᱞᱟᱹᱭᱟᱫ ᱵᱤᱱᱟ ᱩᱱᱤ ᱨᱤᱯᱳᱨᱴ ᱫᱚ ᱵᱟᱹᱞᱤᱧ ᱪᱟᱞᱟᱣ ᱞᱮᱱᱟ, ᱯᱷᱳᱱ ᱛᱮᱜᱮ ᱞᱤᱧ ᱡᱳᱜᱟᱡᱳᱜᱽ ᱟᱪᱪᱷᱟ, ᱟᱪᱪᱷᱟ᱾ ᱵᱟᱭ ᱥᱮᱴᱮᱨ ᱟᱠᱟᱱᱟ᱾ ᱱᱚᱣᱟ ᱠᱟᱛᱷᱟ ᱟᱹᱞᱤᱧ ᱞᱤᱧ ᱞᱟᱹᱭ ᱧᱚᱜᱟ᱾ ᱦᱮᱸ, ᱦᱮᱸ᱾ ᱢᱟᱱᱮ ᱫᱟᱫᱟ, ᱟᱹᱞᱤᱧ ᱦᱟᱸᱜ ᱯᱟᱸᱡᱟ ᱦᱮᱴᱮ ᱠᱟᱛᱷᱟ ᱵᱩᱲᱟᱹ ᱞᱤᱧ ᱪᱟᱞᱟᱣ ᱞᱮᱱᱟ᱾ ᱦᱮᱸ, ᱦᱮᱸ᱾ ᱠᱟᱛᱷᱟ ᱵᱩᱲᱟᱹ ᱞᱤᱧ ᱪᱟᱞᱟᱣ ᱞᱮᱱᱟ ᱠᱤ᱾ ᱠᱷᱟᱱ ᱢᱚᱬᱮ ᱦᱚᱲ ᱠᱚᱠᱚ ᱦᱮᱡ ᱮᱱᱟ, ᱢᱟᱹᱡᱷᱤ ᱠᱚᱠᱚ ᱦᱮᱡ ᱮᱱᱟ᱾ ᱟᱪᱪᱷᱟ᱾ ᱛᱟᱯᱚᱨᱮ ᱠᱚ ᱫᱩᱲᱩᱵ ᱮᱱᱟᱞᱮ᱾ ᱛᱟᱯᱚᱨᱮ ᱠᱚ ᱠᱩᱞᱤ ᱠᱮᱫ ᱞᱤᱧᱟ᱾ ᱠᱩᱞᱤ ᱠᱮᱫ ᱞᱤᱧᱟ, "ᱚᱠᱟ ᱠᱷᱚᱱ ᱵᱤᱱ ᱦᱮᱡ ᱟᱠᱟᱱᱟ ᱵᱟᱹᱵᱩ?" "ᱦᱚᱸ, ᱱᱚᱰᱮ ᱠᱷᱚᱱ ᱞᱤᱧ ᱦᱮᱡ ᱟᱠᱟᱱᱟ, ᱢᱤᱨᱩᱰᱤ ᱜᱚᱨᱟᱢ ᱠᱷᱚᱱ ᱞᱤᱧ ᱦᱮᱡ ᱟᱠᱟᱱᱟ᱾ ᱱᱚᱣᱟ ᱫᱤᱣᱲᱤ ᱜᱚᱨᱟᱢ ᱛᱮ ᱫᱷᱟᱹᱨᱤᱡ ᱞᱤᱧ ᱯᱟ ᱫᱚᱞᱤᱧ ᱵᱟᱲᱦᱟᱣ ᱟᱠᱟᱱᱟ᱾" ᱦᱮᱸ᱾ ᱦᱚᱸ, ᱴᱷᱤᱠ ᱜᱮᱭᱟ, ᱚᱱᱟ ᱠᱚ ᱠᱩᱞᱤ ᱵᱟᱲᱟ ᱠᱮᱫ᱾ ᱛᱟᱯᱚᱨᱮ ᱪᱮᱫ ᱱᱟᱹᱯᱤᱛ ᱤᱧ ᱦᱮᱡ ᱟᱠᱟᱱᱟ? ᱵᱟᱝᱟ, ᱱᱚᱝᱠᱟ ᱱᱚᱝᱠᱟ ᱟᱯᱮᱭᱤᱡ ᱢᱤᱦᱩ ᱟᱞᱮᱭᱟᱜ ᱢᱤᱨᱩᱰᱤ ᱜᱚᱨᱟᱢ ᱛᱮ ᱪᱟᱞᱟᱣ ᱟᱠᱟᱱᱟ᱾ ᱜᱟᱹᱭ ᱱᱟᱦᱟᱜ ᱢᱤᱦᱩ ᱢᱟᱹᱡᱷᱤᱭᱟᱜ ᱚᱲᱟᱜ ᱨᱮ ᱵᱚᱞᱚ ᱟᱠᱟᱱᱟ᱾ ᱦᱮᱸ, ᱵᱚᱞᱚ ᱟᱠᱟᱱᱟ᱾ ᱦᱮᱸ᱾ ᱛᱟᱯᱚᱨᱮ ᱟᱹᱞᱤᱧ ᱞᱤᱧ ᱢᱮᱱᱮᱫᱼᱟ, ᱵᱟᱝ, ᱟᱹᱠᱤᱱ ᱠᱤᱱ ᱢᱮᱱᱮᱫᱼᱟ, ᱦᱳᱭ, ᱴᱷᱤᱠ ᱜᱮᱭᱟ᱾ ᱛᱟᱯᱚᱨᱮ ᱟᱥᱟᱢᱤᱭᱟᱜ ᱧᱩᱛᱩᱢ, ᱤᱭᱟᱹ, ᱱᱚᱣᱟ ᱪᱤᱞᱤ ᱞᱟᱹᱭ ᱠᱮᱫᱼᱟ? ᱪᱤᱞᱤ ᱪᱚᱧ ᱦᱤᱲᱤᱧ ᱠᱮᱫᱼᱟ ᱚᱱᱟ᱾ ᱦᱳᱭ, ᱡᱟᱦᱟᱸᱭ ᱜᱮ ᱱᱟᱦᱟᱜ ᱞᱟᱹᱭ ᱠᱮᱫᱼᱟ᱾ ᱟᱥᱟᱢᱤᱭᱟᱜ ᱧᱩᱛᱩᱢ ᱱᱟᱦᱟᱜ ᱦᱤᱲᱤᱧ ᱠᱮᱫᱼᱟ ᱞᱤᱧ ᱚᱱᱟ᱾ ᱛᱟᱯᱚᱨᱮ ᱩᱱᱤ ᱠᱩᱲᱤ ᱜᱤᱫᱽᱨᱟᱹ ᱦᱟᱸᱜ ᱱᱟᱦᱟᱜ, ᱱᱩᱭ ᱠᱟᱹᱠᱤ ᱦᱚᱲ ᱡᱟᱦᱟᱸᱭ ᱱᱟᱦᱟᱜ, ᱩᱱᱤ ᱠᱟᱠᱟ ᱴᱷᱮᱱ ᱧᱮᱞᱟ, ᱩᱱᱤ ᱱᱟᱦᱟᱜ ᱨᱤᱛᱤᱠᱟ ᱦᱮᱢᱵᱨᱚᱢᱟᱜ ᱧᱩᱛᱩᱢ ᱛᱟᱭ᱾ ᱠᱷᱟᱱ ᱟᱹᱞᱤᱧ ᱞᱤᱧ ᱞᱟᱹᱭᱟᱫ ᱠᱚᱣᱟ, ᱚ ᱦᱚᱸ, ᱱᱚᱝᱠᱟ ᱱᱚᱝᱠᱟ᱾ ᱛᱟᱯᱚᱨᱮ ᱩᱱᱠᱩ ᱢᱚᱬᱮ ᱦᱚᱲ ᱪᱮᱫ ᱠᱚ ᱢᱮᱱ ᱠᱮᱜᱼᱟ? ᱵᱟᱝᱟ, ᱱᱩᱭ ᱫᱚ ᱢᱟᱱᱮ ᱱᱩᱱᱟᱹᱜ ᱴᱷᱮᱱᱮ ᱡᱟᱶᱟᱭ ᱟᱠᱟᱱᱟ, ᱞᱟᱹᱭ ᱛᱮᱦᱚᱸ ᱱᱟᱦᱟᱜ ᱟᱹᱵᱤᱱ ᱦᱚᱸ ᱟᱹᱰᱤ ᱦᱟᱦᱟᱲᱟ ᱵᱤᱱ ᱵᱩᱡᱷᱟᱹᱣᱟ᱾ ᱦᱟᱦᱟᱲᱟ ᱜᱮ ᱵᱩᱡᱷᱟᱹᱜᱼᱟ᱾ ᱦᱮᱸ, ᱦᱮᱸ᱾ ᱪᱮᱫ ᱞᱮᱠᱟᱨᱮ? ᱟᱡ ᱫᱚ ᱛᱤᱱᱟᱹᱜ ᱴᱷᱮᱱᱮ ᱞᱟᱹᱭ ᱟᱠᱟᱫᱼᱟ ᱢᱮᱱᱛᱮ ᱢᱮᱱᱮᱫᱼᱟᱭ᱾ ᱟᱫᱚ ᱞᱤᱧ ᱢᱮᱱᱟ, ᱵᱟᱨ ᱴᱷᱮᱱᱮ ᱞᱟᱹᱭ ᱟᱠᱟᱫᱼᱟ᱾ ᱮᱦᱚᱵ ᱮ ᱢᱮᱱ ᱟᱠᱟᱫᱼᱟ, ᱢᱮᱱᱮᱫᱼᱟ, ᱜᱤᱫᱽᱨᱟᱹᱧ ᱵᱟᱹᱜᱤ ᱦᱚᱴᱚ ᱟᱠᱟᱫᱟ᱾ ᱥᱟᱹᱧᱡᱟᱹᱭ ᱨᱮ᱾ ᱥᱟᱹᱧᱡᱟᱹᱭ ᱨᱮ᱾ ᱛᱟᱯᱚᱨᱮ ᱥᱮᱠᱮᱱᱰ ᱮ ᱤᱭᱟᱹ ᱠᱟᱱᱟ, ᱞᱳᱦᱟᱵᱟᱹᱲᱤᱭᱟᱹ᱾ ᱤᱱᱟᱹᱜ ᱜᱮᱞᱮ ᱵᱟᱲᱟᱭᱟ᱾ ᱟᱪᱪᱷᱟ᱾ ᱛᱟᱯᱚᱨᱮ ᱩᱱᱠᱩ ᱢᱚᱬᱮ ᱦᱚᱲ ᱠᱚ ᱪᱮᱫ ᱠᱚ ᱢᱮᱱ ᱠᱮᱜᱼᱟ? ᱵᱟᱝᱟ, ᱱᱩᱭ ᱫᱚ 13 ᱴᱷᱮᱱᱮ ᱪᱷᱟᱹᱰᱣᱤ ᱟᱠᱟᱱᱟ᱾ ᱱᱤᱛᱚᱜ ᱫᱚ ᱤᱧ ᱡᱟᱦᱟᱸᱧ ᱫᱚᱦᱚ ᱞᱮᱫᱟ, 14 ᱴᱷᱮᱱ᱾ 14 ᱱᱚᱢᱵᱚᱨ, ᱢᱟᱱᱮ ᱱᱩᱭ ᱫᱚ ᱱᱚᱢᱵᱚᱨ 14 ᱱᱚᱢᱵᱚᱨ, 14 ᱱᱚᱢᱵᱚᱨ ᱨᱮ 14 ᱫᱤᱱ ᱜᱮ ᱛᱟᱦᱮᱸ ᱞᱮᱱᱟ᱾ ᱚᱱᱟ ᱱᱟᱦᱟᱜ ᱵᱷᱟᱹᱵᱤ ᱠᱟᱜ ᱯᱮ᱾ ᱟᱪᱪᱷᱟ, ᱟᱪᱪᱷᱟ᱾ ᱟᱫᱚ ᱤᱧᱟᱹᱜ ᱢᱤᱫᱴᱟᱝ ᱢᱮᱱ ᱦᱩᱭᱩᱜ ᱠᱟᱱᱟ, ᱤᱧ ᱢᱟ ᱱᱚᱜᱼᱚᱭ ᱯᱩᱭᱥᱟᱹ ᱦᱚᱸᱧ ᱧᱟᱢ ᱨᱩᱣᱟᱹᱲᱟ ᱪᱮ ᱵᱟᱝᱟ, ᱜᱮᱨᱮᱱᱴᱤ ᱦᱚᱸ ᱵᱟᱹᱧ ᱢᱮᱱ ᱫᱟᱲᱮᱭᱟᱜ ᱠᱟᱱᱟ᱾ ᱦᱚᱲ ᱜᱮ ᱵᱟᱭ ᱧᱟᱢᱚᱜ ᱠᱟᱱᱟ, ᱚᱠᱟᱢ ᱧᱟᱢ ᱨᱩᱣᱟᱹᱲᱟ? ᱜᱟᱹᱰᱤ ᱨᱮᱭᱟᱜ ᱠᱟᱜᱚᱡᱽ ᱯᱚᱛᱨᱚ ᱦᱚᱸ ᱧᱟᱢ ᱨᱩᱣᱟᱹᱲᱟ ᱥᱮ ᱚᱱᱟ ᱦᱚᱸ ᱜᱮᱨᱮᱱᱴᱤ ᱵᱟᱝᱟ᱾ ᱡᱟᱦᱟᱸ ᱞᱮᱠᱟᱛᱮ ᱦᱟᱸᱰᱮ ᱱᱟᱰᱮ ᱠᱷᱚᱱ ᱯᱩᱭᱥᱟᱹ ᱡᱚᱜᱟᱲ ᱠᱟᱛᱮ ᱜᱮ ᱚᱰᱚᱠ ᱢᱟ ᱦᱩᱭᱩᱜ ᱠᱟᱱᱟ, ᱡᱟᱦᱟᱸ ᱞᱮᱠᱟ ᱛᱮᱜᱮ᱾ ᱟᱫᱚ ᱱᱤᱱᱟᱹᱧ ᱢᱮᱱᱮᱫᱼᱟ, ᱡᱩᱫᱤ ᱡᱟᱦᱟᱸᱭ ᱦᱚᱲ ᱠᱚ ᱱᱩᱭᱟᱜ ᱯᱷᱳᱴᱳ ᱱᱟᱦᱟᱜ ᱞᱮ ᱮᱢᱮᱜᱼᱟ, ᱱᱩᱭ ᱡᱟᱦᱟᱸ ᱨᱮᱯᱮ ᱧᱮᱞᱮᱭᱟ, ᱡᱩᱫᱤ ᱯᱮ ᱧᱮᱞᱮᱭᱟ, ᱠᱚᱱᱴᱟᱠᱴ ᱱᱚᱢᱵᱚᱨ ᱱᱟᱦᱟᱜ ᱞᱮ ᱮᱢᱮᱜᱼᱟ, ᱧᱮᱞᱮᱭᱟ ᱯᱮ ᱡᱟᱦᱟᱸ ᱨᱮ, ᱱᱤᱦᱟᱹᱛ ᱯᱮ ᱠᱚᱱᱴᱟᱠᱴᱟ ᱤᱧ ᱥᱟᱞᱟᱜ᱾ ᱡᱩᱫᱤ ᱩᱱᱤ ᱥᱟᱞᱟᱜ ᱟᱡ ᱞᱮ ᱜᱟᱯᱟᱞᱢᱟᱨᱟᱣᱟ, ᱵᱟᱧᱪᱟᱥ ᱯᱩᱭᱥᱟᱹ ᱞᱮ ᱠᱚᱭ ᱫᱟᱲᱮᱭᱟᱭᱟ, ᱜᱟᱹᱰᱤ ᱨᱮᱭᱟᱜ ᱰᱚᱠᱩᱢᱮᱱᱴᱥ ᱦᱚᱸ ᱮᱢ ᱫᱟᱲᱮᱭᱟᱞᱮ ᱯᱟᱪᱷᱮᱱ᱾ ᱡᱟᱦᱟᱱᱟᱜ ᱜᱮ ᱢᱤᱫᱴᱮᱱ ᱨᱚᱯᱚᱲ ᱢᱮᱱᱟᱜᱼᱟ᱾ ᱨᱚᱯᱚᱲ ᱢᱮᱱᱟᱜᱼᱟ, ᱦᱚᱸ, ᱨᱚᱯᱚᱲ ᱢᱮᱱᱟᱜᱼᱟ᱾ ᱤᱱᱟᱹ ᱟᱞᱮ ᱞᱮ ᱯᱩᱨᱟᱹ ᱦᱟᱸᱜ ᱰᱟᱠᱟᱛ ᱠᱟᱛᱮᱫ ᱠᱤᱱ ᱥᱮᱱ ᱟᱠᱟᱱᱟ ᱥᱮ? ᱦᱳᱭ᱾ ᱚᱱᱟ ᱠᱷᱟᱹᱛᱤᱨ ᱱᱩᱠᱤᱱ ᱠᱷᱚᱡᱽ ᱛᱚᱞᱟᱥ ᱨᱮ ᱢᱮᱱᱟᱜ ᱠᱤᱱᱟ᱾ ᱥᱳᱥᱟᱞ ᱢᱤᱰᱤᱭᱟ ᱢᱟᱫᱽᱫᱷᱚᱢ ᱛᱮᱫᱚ ᱯᱟᱱᱛᱮ ᱜᱮ ᱦᱟᱸᱜ ᱦᱩᱭᱩᱜ ᱠᱟᱱᱟ᱾ ᱯᱟᱱᱛᱮ ᱦᱩᱭᱩᱜ ᱠᱟᱱᱟ, ᱡᱩᱫᱤ ᱡᱟᱦᱟᱸ ᱨᱮᱯᱮ ᱧᱮᱞᱮ ᱠᱟᱱᱟ, ᱩᱱᱤ ᱡᱟᱢᱟᱭ ᱠᱚ ᱮ ᱵᱟᱭ ᱡᱟᱢᱟᱭ ᱠᱚ, ᱦᱳᱭ᱾ ᱟᱯᱮ ᱱᱤᱦᱟᱹᱛᱤ ᱱᱚᱣᱟ ᱱᱚᱢᱵᱚᱨ ᱨᱮᱯᱮ ᱠᱚᱱᱴᱟᱠᱟ, ᱠᱚᱱᱴᱟᱠ ᱠᱟᱛᱮ ᱱᱩᱠᱤᱱ ᱥᱟᱞᱟᱜ ᱯᱮ ᱨᱚᱯᱚᱲᱟ᱾ ᱟᱨ ᱟᱞᱮᱭᱟᱜ ᱢᱤᱫᱴᱟᱝ ᱦᱟᱸᱜ ᱡᱷᱚᱛᱚ ᱠᱚᱜᱮ ᱱᱮᱦᱚᱨ ᱛᱟᱦᱮᱱᱟ, ᱱᱚᱝᱠᱟᱱ ᱠᱩᱲᱤ ᱴᱷᱮᱱ ᱠᱷᱚᱱ ᱠᱟᱹᱴᱤᱡ ᱥᱟᱵᱫᱷᱟᱱ ᱨᱮ ᱛᱟᱦᱮᱱ ᱯᱮ᱾ ᱯᱩᱨᱟᱹ ᱥᱟᱵᱫᱷᱟᱱ ᱨᱮ᱾ ᱱᱩᱠᱤᱱ ᱢᱟ ᱦᱟᱸᱜ ᱟᱹᱰᱤ ᱪᱚᱨᱚᱠ ᱪᱚᱨᱚᱠ ᱠᱟᱛᱷᱟ ᱞᱟᱹᱭ ᱠᱟᱛᱮ ᱠᱤᱱ ᱵᱚᱞᱚᱱᱟ ᱦᱟᱸᱜ, ᱢᱟᱱᱮ ᱥᱤᱵᱤᱞ ᱥᱤᱵᱤᱞ ᱨᱚᱲ ᱠᱟᱛᱮ᱾ ᱫᱟᱫᱟ, ᱟᱯᱮ ᱢᱤᱫᱴᱟᱝ ᱠᱟᱛᱷᱟ ᱟᱨ ᱢᱤᱫᱴᱟᱝ ᱵᱟᱹᱧ ᱞᱟᱹᱭ ᱞᱮᱫᱼᱟ, ᱦᱮᱸ ᱪᱮ? ᱟᱹᱞᱤᱧ ᱡᱮᱛᱮ ᱵᱮᱲᱮ ᱨᱚᱯᱚᱲ ᱮᱱᱟ, ᱤᱧ ᱢᱟᱧ ᱢᱮᱱᱮᱫᱼᱟ, ᱪᱷᱟᱹᱰᱩᱭ ᱠᱟᱱᱟᱢ ᱯᱟᱪᱷᱮ ᱵᱟᱝ ᱛᱟᱦᱮᱱᱟ, ᱟᱪᱪᱷᱟ, ᱟᱪᱪᱷᱟ᱾ ᱚᱱᱠᱟᱭ ᱠᱟᱱ ᱜᱮ᱾ ᱦᱮᱸ, ᱦᱮᱸ᱾ ᱪᱮᱫ ᱮ ᱢᱮᱛᱟᱫ ᱞᱤᱧᱟ, ᱡᱩᱫᱤ ᱵᱤᱥᱟᱥ ᱛᱟᱢ ᱵᱟᱹᱪᱩᱜ ᱟᱱᱟ ᱢᱮᱱᱮᱫᱼᱟ, ᱮᱱᱠᱷᱟᱱ ᱪᱚᱞᱚ ᱠᱳᱨᱴ ᱢᱮᱨᱮᱡᱽ ᱟᱞᱟᱝ᱾ ᱮ ᱵᱟᱯ ᱨᱮ, ᱢᱟᱱᱮ ᱠᱳᱨᱴ ᱢᱮᱨᱮᱡᱽ ᱠᱟᱛᱷᱟ ᱠᱤᱱ ᱞᱟᱹᱭ ᱠᱟᱜᱼᱟ᱾ ᱟᱫᱚ ᱠᱳᱨᱴ ᱢᱮᱨᱮᱡᱽ ᱟᱸᱡᱚᱢ ᱛᱮᱜᱮ ᱦᱟᱸᱜ ᱵᱤᱱ ᱯᱟᱹᱛᱭᱟᱹᱣ ᱟᱠᱟᱱᱟ᱾ ᱛᱚ ᱚᱱᱠᱟ ᱜᱮ ᱟᱯᱮ ᱠᱚ ᱢᱟᱲᱟᱝ ᱨᱮᱠᱤᱱ ᱞᱟᱹᱭ ᱫᱟᱲᱮᱭᱟᱜᱼᱟ, ᱡᱩᱫᱤ ᱵᱤᱥᱣᱟᱥ ᱵᱟᱹᱱᱩᱜᱼᱟ, ᱵᱤᱥᱤᱧ ᱧᱩᱭᱟ ᱠᱤ ᱡᱟᱦᱟᱱᱟᱜ ᱜᱤᱧ ᱪᱤᱠᱟᱹᱭᱟ, ᱚᱱᱟ ᱫᱚ ᱦᱟᱸᱜ ᱮᱠᱴᱤᱝ ᱠᱟᱱᱟ᱾ ᱮᱠᱴᱤᱝ ᱠᱟᱱᱟ᱾ ᱚᱱᱟ ᱠᱟᱛᱷᱟ ᱥᱤᱵᱤᱞ ᱥᱤᱵᱤᱞ ᱨᱚᱲ ᱠᱟᱛᱮᱫ ᱠᱤᱱ ᱵᱚᱞᱚᱭᱮᱱᱟ ᱮᱱᱴᱨᱤ ᱯᱚᱨᱮ, ᱡᱟᱹᱥᱛᱤ ᱵᱟᱝᱟ, ᱟᱯᱮᱭᱟᱜ ᱵᱤᱥᱣᱟᱥ ᱦᱟᱛᱟᱣ ᱵᱟᱠᱷᱨᱟ ᱢᱤᱫ ᱪᱟᱸᱫᱚ ᱦᱚᱸᱠᱤᱱ ᱛᱟᱦᱮᱸ ᱫᱟᱲᱮᱭᱟᱜᱼᱟ, ᱵᱟᱨ ᱪᱟᱸᱫᱚ ᱦᱚᱸᱠᱤᱱ ᱛᱟᱦᱮᱸ ᱫᱟᱲᱮᱭᱟᱜᱼᱟ, ᱵᱤᱥᱣᱟᱥ ᱧᱟᱢ ᱯᱚᱨᱮ᱾ ᱤᱱᱟᱹ ᱛᱟᱭᱚᱢ ᱥᱩᱡᱳᱜᱽ ᱧᱮᱞ ᱠᱟᱛᱮᱫ ᱴᱟᱠᱟ ᱯᱩᱭᱥᱟᱹ ᱥᱚᱱᱟ ᱨᱩᱯᱟᱹ ᱡᱟᱦᱟᱱᱟᱜ ᱜᱮ ᱛᱟᱦᱮᱱᱟ, ᱚᱱᱟ ᱠᱚ ᱥᱟᱵ ᱠᱟᱛᱮᱫ ᱯᱩᱨᱟᱹ ᱠᱤᱱ ᱯᱷᱮᱨᱟᱨᱚᱜᱼᱟ᱾ ᱛᱚ ᱱᱚᱣᱟ ᱫᱚ ᱦᱩᱭ ᱫᱟᱲᱮᱭᱟᱜᱼᱟ, ᱱᱚᱣᱟ ᱫᱚ ᱯᱩᱭᱞᱩ ᱠᱮᱥ ᱫᱚ ᱵᱟᱝ ᱠᱟᱱᱟ ᱟᱹᱞᱤᱧᱟᱜ ᱵᱷᱟᱹᱵᱤ ᱛᱮ᱾ 14 ᱴᱷᱮᱱ ᱪᱷᱟᱹᱰᱩᱭ ᱢᱟᱱᱮ ᱫᱚ ᱱᱚᱣᱟ ᱢᱟᱲᱟᱝ ᱨᱮ ᱚᱠᱚᱭ ᱠᱚᱴᱷᱮᱡ ᱦᱚᱸ ᱚᱱᱠᱟ ᱦᱩᱭ ᱟᱠᱟᱱᱟ, ᱩᱱᱠᱩ ᱦᱩᱭ ᱫᱟᱲᱮᱭᱟᱜᱼᱟ ᱥᱳᱥᱟᱞ ᱢᱤᱰᱤᱭᱟ ᱨᱮ ᱵᱟᱠᱚ ᱟᱲᱟᱜ ᱠᱟᱜᱼᱟ᱾ ᱛᱚ ᱱᱚᱣᱟ 14 ᱱᱚᱢᱵᱚᱨ ᱜᱚᱝᱠᱮ ᱛᱤᱠᱤᱱ ᱫᱚ ᱠᱟᱹᱴᱤᱡ ᱦᱟᱸᱜ ᱱᱟᱥᱮᱱᱟᱜ ᱟᱣᱟᱨ ᱧᱚᱜ ᱫᱩᱠ ᱞᱤᱧ ᱵᱩᱡᱷᱟᱹᱣ ᱠᱮᱜᱼᱟ᱾ ᱫᱩᱠ ᱠᱤᱱ ᱵᱩᱡᱷᱟᱹᱣ ᱠᱮᱜᱼᱟ, ᱛᱟᱯᱚᱨᱮ ᱱᱟᱥᱮᱱᱟᱜ ᱦᱟᱸᱜ ᱥᱳᱥᱟᱞ ᱢᱤᱰᱤᱭᱟ ᱠᱟᱛᱷᱟ ᱠᱤᱱ ᱵᱟᱲᱟᱭᱟ᱾ ᱦᱳᱭ᱾ ᱚᱱᱟ ᱠᱷᱟᱹᱛᱤᱨ ᱦᱟᱸᱜ ᱱᱩᱠᱤᱱ ᱥᱳᱥᱟᱞ ᱢᱤᱰᱤᱭᱟ ᱛᱮᱠᱤᱱ ᱦᱮᱡ ᱮᱱᱟ, ᱞᱟᱹᱭ ᱥᱚᱫᱚᱨ ᱠᱮᱜᱼᱟ ᱠᱤᱱ᱾ ᱟᱫᱚ ᱥᱟᱵᱫᱷᱟᱱ ᱯᱮ ᱛᱟᱦᱮᱱ ᱛᱟᱵᱚᱱᱟ ᱟᱨ ᱱᱤᱦᱟᱹᱛᱤ ᱟᱞᱮᱭᱟᱜ ᱱᱮᱦᱚᱨ ᱟᱯᱮ ᱠᱚᱱᱴᱟᱠ ᱱᱤᱦᱟᱹᱛᱤ ᱯᱮ ᱠᱚᱨᱟᱣᱟ᱾ ᱦᱳᱭ᱾ ᱩᱱᱠᱤᱱ ᱡᱩᱫᱤ ᱯᱮ ᱧᱟᱢ ᱠᱤᱱᱟ, ᱱᱚᱣᱟ ᱱᱚᱢᱵᱚᱨ ᱨᱮᱯᱮ ᱠᱚᱱᱴᱟᱠᱟ᱾ ᱡᱟᱦᱟᱸ ᱨᱮᱜᱮ ᱪᱟᱞᱟᱣ ᱠᱟᱱᱟ, ᱪᱤᱱᱟᱭ, ᱜᱩᱡᱽᱨᱟᱴ, ᱡᱟᱦᱟᱸ ᱨᱮᱜᱮ, ᱱᱚᱣᱟ ᱵᱷᱤᱰᱤᱭᱳ ᱡᱟᱦᱟᱸᱭ ᱯᱮ ᱧᱮᱞᱟ, ᱦᱳᱭ, ᱡᱟᱦᱟᱸ ᱪᱮᱫ ᱵᱤᱫᱮᱥ ᱦᱚᱸ ᱪᱟᱞᱟᱣ ᱠᱚᱜ ᱨᱮᱦᱚᱸ, ᱟᱯᱮ ᱱᱤᱦᱟᱹᱛᱤ ᱯᱮ ᱠᱚᱱᱴᱟᱠᱟ᱾ ᱟᱨ ᱱᱤᱱᱟᱹᱜ ᱠᱟᱛᱷᱟ ᱦᱩᱭᱩᱜ ᱠᱟᱱᱟ, ᱤᱧ ᱟᱸᱡᱚᱢ ᱞᱮᱠᱟᱧ 5-6 ᱴᱷᱮᱱ ᱠᱩᱲᱤ ᱠᱚ ᱪᱷᱟᱹᱰᱩᱭ ᱟᱠᱟᱱᱟ᱾ ᱱᱩᱭ ᱱᱩᱱᱟᱹᱜ ᱢᱟᱱᱮ ᱛᱮᱦᱮᱧ ᱤᱧ ᱴᱷᱮᱱ ᱠᱷᱚᱱᱟᱜ 14 ᱴᱷᱮᱱᱮ ᱪᱷᱟᱹᱰᱩᱭᱮᱱᱟ, ᱢᱟᱱᱮ ᱟᱵᱚ ᱤᱱᱰᱤᱭᱟ ᱨᱮ ᱯᱟᱞᱮ ᱟᱹᱛᱩ ᱨᱮᱱ ᱦᱚᱲ ᱜᱮᱠᱚ ᱞᱟᱹᱭᱟ, ᱟᱠᱚᱨᱮᱱ ᱢᱟᱱᱮ ᱢᱟᱹᱡᱷᱤ ᱠᱚᱜᱮ ᱦᱟᱸᱜ ᱠᱚ ᱞᱟᱹᱭ ᱠᱟᱜᱼᱟ᱾ ᱱᱚᱣᱟ ᱫᱚ ᱮᱲᱮ ᱠᱟᱛᱷᱟ ᱫᱚ ᱦᱟᱸᱜ ᱵᱟᱝᱟ, ᱥᱟᱹᱨᱤ ᱠᱟᱛᱷᱟ ᱠᱟᱱ ᱜᱮᱭᱟ᱾ ᱤᱧ ᱦᱚᱸ ᱛᱟᱭᱚᱢ ᱦᱟᱦᱟᱲᱟ ᱜᱤᱧ ᱵᱩᱡᱷᱟᱹᱣ ᱠᱮᱜᱼᱟ, ᱢᱟᱱᱮ ᱤᱱᱰᱤᱭᱟ ᱥᱟᱨᱟ ᱨᱮ ᱯᱟᱞᱮ 13-14 ᱴᱷᱮᱱ ᱫᱚ ᱠᱩᱲᱤ ᱵᱟᱠᱚ ᱪᱷᱟᱹᱰᱩᱭᱟ᱾ ᱚᱱᱟ ᱜᱮᱛᱚ᱾ ᱱᱩᱭ ᱠᱩᱲᱤ ᱪᱮᱫ ᱞᱮᱠᱟ ᱨᱮ ᱪᱷᱟᱹᱰᱩᱭ ᱱᱚᱣᱟ ᱫᱚ ᱥᱠᱮᱢ ᱦᱩᱭ ᱫᱟᱲᱮᱭᱟᱜᱼᱟ, ᱱᱚᱣᱟ ᱫᱚ ᱟᱹᱠᱤᱱᱟᱜ, ᱚᱱᱟ ᱫᱚ ᱵᱤᱡᱽᱱᱮᱥ ᱠᱤᱱ ᱯᱟᱞᱴᱟᱣ ᱠᱟᱜᱼᱟ᱾ ᱱᱚᱣᱟ ᱫᱚᱠᱤᱱ ᱵᱤᱡᱽᱱᱮᱥ ᱠᱟᱜᱼᱟ, ᱰᱟᱠᱟᱛ ᱵᱤᱡᱽᱱᱮᱥ ᱡᱟᱦᱟᱸ ᱵᱚᱱ ᱞᱟᱹᱭᱮᱜᱼᱟ᱾ ᱪᱟᱞᱟᱜ ᱟᱹᱠᱤᱱ, ᱠᱤᱪᱷᱩ ᱫᱤᱱ ᱠᱤᱱ ᱛᱟᱦᱮᱱᱟ, ᱰᱟᱠᱟᱛ ᱟᱹᱠᱤᱱ, ᱦᱤᱡᱩᱜ ᱟᱹᱠᱤᱱ᱾ ᱚᱱᱟ ᱯᱩᱭᱥᱟᱹ ᱛᱮᱜᱮ ᱠᱤᱱ ᱪᱚᱲᱟᱜ ᱠᱟᱱᱟ᱾ ᱚᱱᱟ ᱦᱩᱭ ᱫᱟᱲᱮᱭᱟᱜᱼᱟ᱾ ᱱᱩᱭ ᱠᱩᱲᱤᱭᱟᱜ ᱧᱩᱛᱩᱢ ᱫᱚ ᱦᱟᱸᱜ ᱦᱩᱭᱩᱜ ᱠᱟᱱᱟ ᱨᱤᱛᱤᱠᱟ, ᱨᱤᱛᱤᱠᱟ ᱦᱮᱢᱵᱨᱚᱢ᱾ ᱨᱤᱛᱤᱠᱟ ᱦᱮᱢᱵᱨᱚᱢ᱾ ᱨᱤᱛᱤᱠᱟ ᱦᱮᱢᱵᱨᱚᱢ᱾ ᱛᱚ ᱧᱩᱛᱩᱢ ᱠᱚᱦᱚᱸ ᱱᱩᱠᱩ ᱠᱚᱫᱚ ᱠᱚ ᱵᱚᱫᱚᱞ ᱫᱟᱲᱮᱭᱟᱜᱼᱟ, ᱜᱮᱨᱮᱱᱴᱤ ᱵᱟᱹᱱᱩᱜᱼᱟ᱾ ᱦᱟᱸᱰᱮ ᱡᱟᱦᱟᱸᱭ ᱴᱷᱮᱡ ᱠᱤᱱ ᱪᱟᱞᱟᱜᱼᱟ, ᱦᱳᱭ, ᱦᱳᱭ᱾ ᱚᱸᱰᱮ ᱦᱚᱸ ᱮᱴᱟᱜ ᱧᱩᱛᱩᱢ ᱠᱤᱱ ᱞᱟᱹᱭ ᱫᱟᱲᱮᱭᱟᱜᱼᱟ᱾ ᱟᱫᱚ ᱱᱚᱣᱟ ᱯᱷᱳᱴᱳ ᱱᱟᱦᱟᱜ ᱵᱚ ᱮᱢ ᱠᱟᱜ ᱠᱟᱱᱟ᱾ ᱯᱷᱳᱴᱳ ᱫᱚ ᱦᱟᱸᱜ ᱱᱤᱦᱟᱹᱛ ᱯᱷᱳᱴᱳ ᱢᱮᱪ ᱛᱟᱵᱚᱱ ᱯᱮ, ᱯᱷᱳᱴᱳ ᱞᱮ ᱮᱢᱮᱜᱼᱟ᱾ ᱟᱹᱰᱤ ᱪᱚᱨᱚᱠ ᱠᱩᱲᱤ ᱠᱟᱱᱟ ᱦᱟᱸᱜ, ᱛᱟᱵᱚ ᱧᱮᱞᱮ ᱯᱮ᱾ ᱠᱚᱲᱟ ᱫᱚᱯᱮ ᱟᱴᱨᱟᱠᱥᱚᱱ ᱩᱛᱟᱹᱨᱚᱜ ᱜᱮᱭᱟ ᱱᱟᱦᱟᱜ, ᱚᱱᱟ ᱫᱚ ᱴᱷᱟᱹᱣᱠᱟᱹ ᱜᱮᱭᱟ᱾ ᱠᱚᱢ ᱵᱚᱭᱚᱥ ᱠᱩᱲᱤ ᱠᱟᱱᱟᱭ᱾ ᱠᱚᱢ ᱵᱚᱭᱚᱥ ᱠᱩᱲᱤ ᱠᱟᱱᱟᱭ᱾ ᱛᱤᱱᱟᱹᱜ ᱜᱟᱱᱮ ᱦᱩᱭᱩᱜᱼᱟ? ᱢᱟᱱᱮ 19 ᱪᱮ 20, 19 20 ᱜᱟᱱ᱾ ᱟᱹᱰᱤ ᱠᱚᱢ, ᱟᱹᱵᱤᱱ ᱦᱚᱸ ᱠᱚᱢ ᱵᱚᱭᱚᱥ ᱧᱮᱞ ᱛᱮᱜᱮ ᱵᱤᱱ ᱟᱴᱨᱟᱠᱥᱚᱱ ᱧᱚᱜ᱾ ᱦᱳᱭ᱾ ᱟᱪᱪᱷᱟ, ᱡᱟᱦᱟᱸ ᱜᱮ ᱚᱱᱟ ᱠᱟᱱ ᱜᱮ, ᱚᱱᱟ ᱢᱟ ᱦᱟᱸᱜ ᱢᱟᱨᱮ ᱠᱟᱛᱷᱟ ᱠᱟᱱᱟ᱾ ᱦᱮᱸ, ᱦᱮᱸ᱾ ᱡᱟᱦᱟᱸᱭ ᱠᱚᱲᱟ ᱤᱫᱤᱭᱮᱭᱟ, ᱩᱱᱤ ᱦᱚᱸ ᱠᱟᱹᱴᱤᱡ ᱥᱚᱛᱚᱨᱠᱚ ᱨᱮ ᱛᱟᱦᱮᱱ ᱢᱟᱭ᱾ ᱠᱟᱹᱴᱤᱡ ᱥᱚᱛᱚᱨᱠᱚ ᱨᱮ ᱟᱨ ᱵᱟᱠᱷᱟᱱ ᱫᱚ ᱮᱠᱫᱚᱢ ᱥᱤᱫᱷᱟᱹ ᱠᱚᱲᱟᱢ ᱨᱮ ᱵᱷᱚᱡᱟ ᱞᱮ ᱟᱫᱚ ᱱᱩᱠᱤᱱ ᱴᱷᱮᱡ ᱠᱷᱚᱡ ᱢᱟ 50,000, ᱟᱨ ᱟᱯᱮ ᱴᱷᱮᱡ ᱠᱷᱚᱡ ᱟᱨᱦᱚᱸ ᱪᱮᱫ ᱵᱟᱝ ᱞᱟᱹᱭᱚᱜᱚᱜᱼᱟ ᱦᱟᱸᱜ᱾ ᱦᱳᱭ᱾ ᱟᱨ ᱚᱱᱟ ᱜᱮᱨᱮᱱᱴᱤ ᱵᱟᱹᱱᱩᱜᱼᱟ᱾ ᱟᱨ ᱱᱤᱱᱟᱹᱜ ᱤᱧ ᱢᱮᱛᱟ ᱯᱮᱭᱟ, ᱡᱟᱦᱟᱸᱭ ᱨᱮᱱ ᱵᱚᱭᱦᱟ ᱢᱤᱥᱨᱟ ᱠᱚ, ᱟᱭᱳ ᱵᱟᱵᱟ ᱠᱚ ᱡᱟᱦᱟᱸᱭ ᱜᱮ ᱢᱮᱱᱟᱜ ᱯᱮᱭᱟ, ᱱᱩᱭ ᱠᱩᱲᱤᱭᱟᱜ ᱯᱷᱳᱴᱳ ᱞᱮ ᱵᱷᱮᱡᱟ ᱠᱟᱜ ᱠᱟᱱᱟ ᱦᱟᱸᱜ᱾ ᱱᱚᱣᱟ ᱯᱷᱳᱴᱳ ᱯᱮ ᱧᱮᱞ ᱞᱮᱠᱷᱟᱱ ᱜᱮᱯᱮ ᱴᱷᱤᱠᱟᱹᱭᱟ ᱡᱮ ᱵᱮᱱ ᱟᱯᱮᱭᱤᱡ ᱠᱚᱲᱟ ᱵᱟᱹᱵᱩ ᱵᱟᱠᱷᱟᱱ ᱫᱚ ᱫᱟᱫᱟ ᱜᱮ ᱟᱹᱜᱩ ᱠᱮᱫᱮᱭᱟ᱾ ᱛᱚᱵᱮ ᱢᱟᱲᱟᱝ ᱱᱩᱭ ᱠᱩᱲᱤᱭᱟᱜ ᱧᱮᱞᱮ ᱯᱮ, ᱩᱱᱤ ᱠᱩᱲᱤ ᱠᱟᱱᱟᱭ ᱪᱮ ᱵᱟᱝ ᱠᱟᱱᱟᱭ᱾ ᱢᱟᱲᱟᱝ ᱱᱚᱣᱟ ᱯᱷᱳᱴᱳ ᱥᱟᱞᱟᱜ ᱢᱮᱪ ᱯᱮ᱾ ᱚᱱᱟ ᱦᱩᱥᱤᱭᱟᱹᱨ ᱯᱮ ᱛᱟᱦᱮᱱᱟ᱾ ᱦᱳᱭ᱾ ᱟᱨ ᱡᱩᱫᱤ ᱵᱟᱯᱮ ᱦᱩᱥᱤᱭᱟᱹᱨᱚᱜᱼᱟ, ᱮᱱᱠᱷᱟᱱ ᱱᱚᱝᱠᱟ ᱦᱟᱹᱱ ᱠᱟᱛᱮ ᱚᱱᱠᱟ ᱜᱮ ᱦᱩᱭ, ᱦᱟᱹᱱ ᱠᱟᱛᱮ ᱜᱮ ᱱᱩᱠᱤᱱ ᱡᱟᱦᱟᱸ ᱱᱩᱠᱤᱱ ᱥᱟᱞᱟᱜ ᱦᱩᱭ ᱟᱠᱟᱱᱟ, ᱚᱱᱠᱟ ᱜᱮ ᱦᱟᱹᱱ ᱠᱟᱛᱮ ᱛᱟᱦᱮᱱᱟ᱾ ᱛᱚ ᱴᱷᱤᱠ ᱜᱮᱭᱟ ᱛᱚᱵᱮ, ᱛᱚ ᱱᱚᱣᱟ ᱠᱟᱛᱷᱟ ᱜᱮᱞᱮ ᱞᱟᱹᱭ ᱥᱚᱫᱚᱨ ᱠᱮᱜᱼᱟ᱾ ᱟᱨ ᱡᱚᱛᱚᱱᱟᱜ ᱠᱟᱛᱷᱟ ᱜᱮ ᱦᱟᱸᱜ A to Z ᱞᱮ ᱞᱟᱹᱭ ᱠᱮᱜᱼᱟ᱾ ᱟᱨ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾